ᱥᱟᱯᱷᱟᱜᱼᱟ᱾ ᱮᱠᱮᱱ ᱡᱤᱥᱩ ᱨᱮᱭᱟᱜ ᱢᱟᱭᱟᱢ, ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱢᱚᱱ ᱱᱟᱯᱟᱭ ᱩᱛᱟᱹᱨ ᱛᱤᱧᱟ, ᱡᱤᱥᱩ ᱢᱟᱹᱥᱤ ᱨᱮᱭᱟᱜ ᱢᱟᱭᱟᱢ᱾ ᱥᱟᱱᱟᱢ ᱠᱟᱹᱭ ᱠᱷᱚᱱ ᱥᱟᱯᱷᱟᱣᱟ, ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱠᱟᱹᱭ ᱚᱦᱚᱜᱤ ᱢᱮᱴᱟᱣ ᱞᱮᱱ, ᱵᱮᱜᱚᱨ ᱡᱤᱥᱩ ᱨᱮᱭᱟᱜ ᱢᱟᱭᱟᱢ᱾ ᱤᱧᱤᱧ ᱵᱮᱥ ᱠᱮᱛᱮ ᱦᱚᱸ ᱵᱟᱝ, ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱱᱚᱣᱟ ᱤᱧᱟᱜ ᱟᱥ ᱵᱷᱚᱨᱥᱟ, ᱡᱤᱥᱩ ᱢᱟᱹᱥᱤ ᱨᱮᱭᱟᱜ ᱢᱟᱭᱟᱢ᱾ ᱱᱤᱭᱟᱹ ᱜᱮ ᱛᱤᱧ ᱫᱷᱚᱨᱚᱢ ᱛᱮᱫ, ᱡᱤᱥᱩ ᱢᱟᱹᱥᱤ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱤᱧ ᱥᱟᱶ ᱵᱚᱱ ᱪᱟᱞᱟᱣ ᱨᱩᱣᱟᱹᱲᱚᱜ ᱠᱟᱱᱟ ᱛᱤᱦᱤᱧ ᱠᱷᱚᱱ 2000 ᱵᱚᱪᱷᱚᱨ ᱞᱟᱦᱟ᱾ ᱛᱤᱦᱤᱧ ᱠᱷᱚᱱ 2000 ᱵᱚᱪᱷᱚᱨ ᱞᱟᱦᱟ ᱤᱛᱤᱦᱟᱥ ᱨᱮᱭᱟᱜ ᱢᱤᱫᱴᱮᱡ ᱱᱚᱝᱠᱟᱱ ᱥᱚᱢᱚᱭ ᱵᱚᱱ ᱧᱮᱞ ᱞᱮᱫᱟ, ᱚᱠᱟᱨᱮ ᱥᱮᱨᱢᱟ ᱟᱨ ᱫᱷᱟᱹᱨᱛᱤ ᱫᱚ ᱧᱟᱯᱟᱢ ᱞᱮᱱ᱾ ᱥᱮᱨᱢᱟ ᱨᱮᱱ ᱤᱥᱚᱨ ᱵᱟᱵᱟ ᱫᱚ ᱯᱨᱚᱵᱷᱩ ᱡᱤᱥᱩ ᱢᱟᱹᱥᱤ ᱨᱩᱯ ᱨᱮ ᱱᱚᱣᱟ ᱫᱷᱟᱹᱨᱛᱤ ᱛᱮ ᱢᱟᱱᱣᱟ ᱠᱚ ᱛᱟᱞᱟᱨᱮ ᱢᱟᱱᱣᱟ ᱠᱚᱣᱟᱜ ᱠᱟᱹᱭ ᱤᱠᱷᱟᱹᱭ ᱞᱟᱹᱜᱤᱫ ᱮ ᱦᱮᱡ ᱞᱮᱱᱟ᱾ ᱟᱨ ᱱᱚᱣᱟ ᱤᱛᱤᱦᱟᱥ ᱨᱮᱭᱟᱜ ᱵᱤᱵᱚᱨᱚᱱ ᱫᱚ ᱵᱟᱭᱵᱮᱞ ᱨᱮᱭᱟᱜ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱵᱚᱱ ᱧᱟᱢ ᱫᱟᱲᱮᱭᱟᱜ ᱠᱟᱱᱟ᱾ ᱱᱚᱣᱟ ᱠᱷᱚᱡ ᱞᱟᱦᱟ ᱯᱟᱹᱦᱤᱞ ᱟᱨ ᱫᱚᱥᱟᱨ ᱦᱟᱹᱴᱤᱧ ᱠᱷᱚᱱ ᱵᱚᱱ ᱧᱮᱞ ᱞᱮᱫᱟ, ᱟᱨ ᱚᱱᱟᱨᱮ ᱵᱟᱨᱭᱟ ᱤᱥᱚᱨᱟᱜ ᱫᱟᱲᱮ ᱟᱨ ᱦᱟᱦᱟᱲᱟ ᱠᱟᱹᱢᱤ ᱵᱚᱱ ᱧᱮᱞ ᱞᱮᱫᱟ᱾ ᱯᱟᱹᱦᱤᱞᱟᱜ ᱫᱚ ᱡᱚᱦᱚᱱ ᱵᱟᱵᱟᱯᱛᱤᱥᱤᱡ ᱟᱜ ᱡᱟᱱᱟᱢ, ᱟᱹᱰᱤ ᱛᱮᱫ ᱟᱹᱰᱤ ᱦᱟᱦᱟᱲᱟ ᱨᱩᱯ ᱨᱮ ᱩᱱᱤ ᱫᱚ ᱢᱤᱫᱴᱮᱱ ᱦᱟᱲᱟᱢ ᱟᱨ ᱵᱩᱰᱷᱤ ᱦᱚᱲ ᱠᱷᱚᱱᱮ ᱡᱟᱱᱟᱢ ᱞᱮᱱᱟ᱾ ᱟᱨ ᱫᱚᱥᱟᱨᱟᱜ ᱦᱟᱦᱟᱲᱟ ᱟᱨ ᱫᱟᱲᱮ ᱠᱟᱹᱢᱤ ᱫᱚᱵᱚᱱ ᱧᱮᱞ ᱫᱟᱲᱮᱭᱟᱜ ᱠᱟᱱᱟ, ᱚᱱᱟ ᱫᱚ ᱯᱨᱚᱵᱷᱩ ᱡᱤᱥᱩ ᱢᱟᱹᱥᱤᱭᱟᱜ ᱡᱟᱱᱟᱢᱚᱜ᱾ ᱠᱩᱸᱣᱟᱨᱤ ᱠᱩᱲᱤ ᱢᱟᱹᱨᱤᱭᱟᱢ ᱠᱷᱚᱱ ᱯᱨᱚᱵᱷᱩ ᱡᱤᱥᱩ ᱢᱟᱹᱥᱤ ᱡᱟᱱᱟᱢᱮᱱ᱾ ᱩᱱᱠᱤᱱ ᱡᱚᱦᱚᱱ ᱵᱟᱵᱟᱯᱛᱤᱥᱤᱡ ᱟᱨ ᱡᱤᱥᱩ ᱢᱟᱹᱥᱤᱭᱟᱜ ᱜᱤᱫᱽᱨᱟᱹ ᱯᱟᱹᱲᱭᱟᱹ ᱨᱮᱱᱟᱜ ᱟᱹᱰᱤ ᱵᱟᱹᱲᱛᱤ ᱡᱤᱱᱤᱥ ᱫᱚ ᱵᱟᱵᱚᱱ ᱧᱟᱢ ᱫᱟᱲᱮᱭᱟᱜ ᱠᱟᱱᱟ ᱵᱟᱭᱵᱮᱞ ᱨᱮ᱾ ᱮᱱ ᱨᱮᱦᱚᱸ ᱯᱨᱚᱵᱷᱩ ᱡᱤᱥᱩ ᱢᱟᱹᱥᱤᱭᱟᱜ ᱜᱤᱫᱽᱨᱟᱹ ᱯᱟᱹᱲᱭᱟᱹ ᱠᱷᱚᱡ ᱱᱚᱣᱟ ᱠᱷᱚᱱ ᱞᱟᱦᱟ ᱢᱤᱫ ᱵᱟᱨ ᱠᱟᱛᱷᱟ ᱵᱚᱱ ᱪᱮᱫ ᱞᱮᱫᱟ᱾ ᱛᱮᱦᱮᱧ ᱫᱚ ᱫᱮᱞᱟ ᱵᱚᱱ ᱪᱟᱞᱟᱜᱼᱟ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ ᱛᱮᱥᱟᱨ ᱦᱟᱹᱴᱤᱧ, ᱟᱨ ᱛᱮᱥᱟᱨ ᱦᱟᱹᱴᱤᱧ ᱠᱷᱚᱱ ᱢᱤᱫ ᱵᱟᱨ ᱠᱟᱛᱷᱟ ᱵᱚᱱ ᱪᱮᱫ ᱡᱚᱝᱟᱜᱼᱟ᱾ ᱟᱫᱚ ᱤᱧ ᱥᱮᱫ ᱠᱷᱚᱱ, ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱟᱯᱮ ᱡᱚᱛᱚ ᱠᱚ ᱟᱨ ᱢᱤᱫ ᱫᱚᱢ ᱤᱧ ᱟᱛᱟᱝ ᱫᱟᱨᱟᱢᱮᱫ ᱯᱮ ᱠᱟᱱᱟ ᱛᱮᱦᱮᱧ ᱱᱚᱣᱟ ᱚᱱᱞᱟᱭᱤᱱ ᱵᱟᱭᱵᱮᱞ ᱥᱴᱟᱰᱤ ᱨᱮᱱᱟᱝ ᱯᱨᱳᱜᱨᱟᱢ ᱨᱮ᱾ ᱡᱚᱛᱚ ᱠᱚ ᱡᱚᱦᱟᱨ᱾ ᱟᱨ ᱫᱮᱞᱟ ᱵᱚᱱ ᱤᱥᱚᱨᱟᱜ ᱥᱚᱥᱛᱚᱨ ᱨᱮᱱᱟᱝ ᱠᱟᱛᱷᱟ ᱨᱮᱵᱚᱱ ᱪᱟᱞᱟᱜᱼᱟ, ᱢᱮᱱᱠᱷᱟᱱ ᱪᱟᱞᱟᱣ ᱞᱟᱦᱟᱨᱮ ᱫᱮᱞᱟ ᱵᱚᱱ ᱠᱚᱭ ᱡᱚᱝᱟ᱾ ᱫᱮᱞᱟ ᱵᱚᱱ ᱤᱥᱚᱨ ᱛᱤᱨᱮ ᱱᱚᱣᱟ ᱥᱚᱢᱚᱭ ᱵᱚᱱ ᱪᱤᱢᱟᱹᱭᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱤᱥᱚᱨ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ᱾ ᱮᱱᱛᱮ ᱟᱢ ᱫᱚᱢ ᱫᱟᱲᱮᱭᱟᱱᱤᱡ ᱤᱥᱚᱨ ᱠᱟᱱᱟ ᱯᱨᱚᱵᱷᱩ᱾ ᱟᱨ ᱯᱨᱚᱵᱷᱩ, ᱥᱟᱨᱦᱟᱣᱮᱫ ᱢᱮ ᱠᱟᱱᱟᱞᱮ, ᱮᱱᱛᱮ ᱟᱢ ᱫᱚ ᱟᱢᱟᱜ ᱥᱚᱥᱛᱚᱨ, ᱫᱷᱚᱨᱚᱢ ᱥᱚᱥᱛᱚᱨ ᱵᱟᱭᱵᱮᱞ ᱮᱢ ᱮᱢ ᱟᱠᱟᱫ ᱞᱮᱭᱟ, ᱚᱠᱟ ᱠᱷᱚᱱ ᱯᱨᱚᱵᱷᱩ ᱟᱢ ᱵᱟᱵᱚᱛ ᱞᱮ ᱪᱮᱫ ᱫᱟᱲᱮᱭᱟᱜ, ᱟᱢᱟᱜ ᱥᱟᱱᱟ ᱠᱚᱞᱮ ᱵᱟᱰᱟᱭ ᱫᱟᱲᱮᱭᱟᱜ, ᱟᱢ ᱞᱮ ᱵᱟᱰᱟᱭ ᱫᱟᱲᱮᱭᱟᱜ, ᱟᱨ ᱯᱨᱚᱵᱷᱩ ᱟᱢᱟᱜ ᱯᱚᱱᱛᱷᱟ ᱠᱚᱞᱮ ᱵᱟᱰᱟᱭ ᱫᱟᱲᱮᱭᱟᱜ᱾ ᱛᱮᱦᱮᱧ ᱚᱠᱟ ᱥᱚᱥᱛᱚᱨ ᱨᱮᱱᱟᱝ ᱠᱟᱛᱷᱟ ᱨᱮᱞᱮ ᱪᱟᱞᱟᱜ ᱠᱟᱱ, ᱯᱨᱚᱵᱷᱩ ᱟᱢ ᱜᱮ ᱢᱤᱢᱤᱫ ᱠᱚᱢ ᱟᱹᱭᱩᱨ ᱞᱮᱭᱟ, ᱜᱚᱲᱚ ᱟᱨᱮᱢ ᱵᱷᱚᱨ ᱟᱞᱮᱭᱟ᱾ ᱮ ᱯᱨᱚᱵᱷᱩ, ᱞᱮ ᱱᱮᱦᱚᱨᱚᱜ ᱠᱟᱱᱟ, ᱟᱞᱮ ᱢᱤᱢᱤᱫ ᱠᱚ ᱛᱮᱦᱮᱧ ᱟᱢᱟᱜ ᱠᱟᱛᱷᱟ ᱠᱚ ᱥᱚᱸᱜᱮ ᱠᱷᱚᱱ ᱡᱮᱢᱚᱱ ᱞᱮ ᱪᱮᱫ ᱫᱟᱲᱮᱭᱟᱜ, ᱟᱨ ᱟᱞᱮ ᱢᱤᱢᱤᱫ ᱠᱚ ᱥᱚᱸᱜᱮ ᱟᱢ ᱜᱮ ᱜᱟᱞᱢᱟᱨᱟᱣ ᱢᱮ᱾ ᱟᱨ ᱱᱚᱝᱠᱟ ᱞᱮᱠᱟᱛᱮ ᱡᱮᱢᱚᱱ ᱯᱨᱚᱵᱷᱩ ᱟᱞᱮᱭᱟᱜ ᱢᱤᱢᱤᱫ ᱠᱚᱣᱟᱜ ᱡᱤᱣᱤ ᱨᱮ, ᱢᱚᱱᱮ ᱚᱱᱛᱚᱨ ᱨᱮ ᱯᱨᱚᱵᱷᱩ ᱟᱢᱟᱜ ᱠᱟᱛᱷᱟᱭ ᱨᱟᱡᱽ ᱫᱟᱲᱮᱭᱟᱜ᱾ ᱟᱞᱮ ᱢᱤᱢᱤᱫ ᱠᱚ ᱵᱷᱚᱨ ᱟᱞᱮ ᱢᱮ, ᱢᱤᱢᱤᱫ ᱟᱠᱚᱴᱟᱜ ᱠᱷᱚᱱ, ᱢᱤᱢᱤᱫ ᱰᱤᱥᱴᱨᱟᱠᱥᱚᱱ ᱠᱷᱚᱱ ᱯᱨᱚᱵᱷᱩ ᱟᱢ ᱜᱮ ᱵᱟᱧᱪᱟᱣ ᱞᱮᱢ᱾ ᱟᱨ ᱡᱮᱢᱚᱱ ᱯᱨᱚᱵᱷᱩ ᱟᱢᱟᱜ ᱠᱟᱛᱷᱟ ᱨᱮ ᱢᱚᱱ ᱞᱮ ᱞᱟᱜᱟᱣ ᱫᱟᱲᱮᱭᱟᱜ, ᱟᱨ ᱚᱸᱰᱮ ᱠᱷᱚᱱ ᱞᱮ ᱪᱮᱫ ᱫᱟᱲᱮᱭᱟᱜ, ᱟᱨ ᱟᱢᱟᱜ ᱠᱟᱛᱷᱟ ᱞᱮᱠᱟ ᱞᱮ ᱛᱟᱲᱟᱢ ᱫᱟᱲᱮᱭᱟᱜ᱾ ᱠᱚᱭ ᱟᱠᱟᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ᱾ ᱟᱢᱮᱱ᱾ ᱛᱮᱦᱮᱧᱟᱜ ᱜᱟᱞᱢᱟᱨᱟᱣ ᱨᱮᱭᱟᱜ ᱵᱚᱦᱚᱜ ᱠᱟᱛᱷᱟ ᱫᱚ ᱠᱟᱱᱟ ᱠᱟᱹᱭ ᱠᱷᱚᱱ ᱢᱚᱱ ᱟᱹᱪᱩᱨ᱾ ᱛᱮᱥᱟᱨ ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ ᱡᱩᱫᱤ 20 ᱠᱟᱹᱞᱤ ᱫᱷᱟᱹᱵᱤᱡ ᱵᱚᱱ ᱧᱮᱞ ᱞᱮᱠᱷᱟᱡ, ᱚᱸᱰᱮ ᱵᱚᱱ ᱧᱮᱞ ᱮᱫᱟ ᱡᱚᱦᱚᱱ ᱵᱟᱯᱛᱤᱥᱤᱡ ᱫᱚ ᱢᱟᱱᱣᱟ ᱠᱚ ᱟᱠᱚᱣᱟᱜ ᱠᱟᱹᱭ ᱠᱷᱚᱱ ᱢᱚᱱ ᱟᱹᱪᱩᱨ ᱞᱟᱹᱜᱤᱫ, ᱵᱟᱯᱛᱤᱥᱚᱜ ᱞᱟᱹᱜᱤᱫ ᱮ ᱱᱮᱣᱛᱟ ᱞᱮᱫ ᱠᱚᱣᱟ᱾ ᱵᱟᱯᱛᱤᱥᱢᱟ ᱫᱚ ᱜᱨᱤᱠ ᱥᱚᱵᱫᱚ ᱵᱮᱯᱴᱤᱡᱳ ᱠᱷᱚᱱ ᱦᱮᱡ ᱟᱠᱟᱱᱟ, ᱚᱠᱟ ᱨᱮᱭᱟᱜ ᱢᱟᱱᱮ ᱫᱚ ᱠᱟᱱᱟ ᱫᱟᱜ ᱨᱮ ᱩᱱᱩᱢᱚᱜ ᱥᱮ ᱡᱟᱦᱟᱱᱟᱜ ᱡᱤᱱᱤᱥ ᱨᱮᱜᱮ ᱩᱱᱩᱢᱚᱜ᱾ ᱚᱱᱟ ᱛᱮᱵᱚᱱ ᱢᱮᱱ ᱠᱮᱭᱟ ᱡᱮ ᱵᱟᱝᱢᱟ ᱡᱚᱦᱚᱱ ᱵᱟᱯᱛᱤᱥᱤᱡ ᱫᱚ ᱢᱟᱱᱣᱟ ᱠᱚ ᱫᱟᱜ ᱨᱮ ᱩᱱᱩᱢᱚᱜ ᱞᱟᱹᱜᱤᱫ ᱥᱮ ᱵᱟᱯᱛᱤᱥᱚᱜ ᱞᱟᱹᱜᱤᱫ ᱮ ᱦᱚᱦᱚᱣᱟᱠᱚ ᱠᱟᱱ ᱛᱟᱦᱮᱸ ᱠᱟᱱᱟ᱾ ᱫᱟᱜ ᱨᱮ ᱩᱱᱩᱢᱚᱜ ᱛᱮ ᱩᱱᱠᱩ ᱫᱚ ᱱᱚᱣᱟ ᱠᱚ ᱟᱸᱜᱚᱪᱮᱫ ᱠᱟᱱ ᱛᱟᱦᱮᱸ ᱠᱟᱱᱟ ᱡᱮ ᱵᱟᱝᱢᱟ ᱤᱧ ᱫᱚᱧ ᱠᱟᱹᱭᱟᱱ ᱢᱟᱱᱣᱟ ᱠᱟᱱᱟ ᱟᱨ ᱤᱧ ᱫᱚ ᱠᱟᱹᱭ ᱠᱷᱚᱱ ᱢᱚᱱᱮᱧ ᱟᱹᱪᱩᱨ ᱮᱫᱟ᱾ ᱩᱱᱩᱢᱚᱜ ᱢᱮᱱ ᱨᱮᱭᱟᱜ ᱢᱟᱱᱮ ᱫᱚ ᱱᱚᱣᱟ ᱠᱟᱱᱟ ᱡᱮ ᱢᱤᱫ ᱜᱷᱟᱹᱲᱤ ᱞᱟᱹᱜᱤᱫ ᱫᱟᱜ ᱨᱮ ᱩᱱᱩᱢᱚᱜ ᱟᱨ ᱢᱤᱫ ᱜᱷᱟᱹᱲᱤ ᱵᱟᱫ ᱫᱟᱜ ᱠᱷᱚᱱ ᱩᱰᱩᱠ ᱦᱤᱡᱩᱜ᱾ ᱵᱷᱟᱨᱚᱛ ᱫᱤᱥᱚᱢ ᱨᱮᱦᱚᱸ ᱜᱟᱝᱜᱟ ᱜᱟᱰᱟ ᱨᱮ ᱩᱱᱩᱢᱚᱜ ᱨᱮᱱᱟᱜ ᱯᱨᱚᱛᱷᱟ ᱢᱮᱱᱟᱜᱼᱟ᱾ ᱟᱨ ᱵᱚᱱ ᱟᱸᱡᱚᱢ ᱟᱠᱟᱫ ᱜᱮᱭᱟ ᱯᱟᱥᱮᱡ, ᱵᱟᱝᱢᱟ ᱠᱟᱛᱷᱟᱭ ᱜᱟᱝᱜᱟ ᱜᱟᱰᱟ ᱨᱮ ᱩᱱᱩᱢᱚᱜ ᱛᱮ ᱢᱟᱱᱣᱟ ᱠᱚᱣᱟᱜ ᱠᱟᱹᱭ ᱫᱚ ᱤᱠᱟᱹᱜᱼᱟ ᱢᱮᱱᱛᱮ᱾ ᱡᱚᱨᱰᱟᱱ ᱜᱟᱰᱟ ᱨᱮᱭᱟᱜ ᱡᱚᱦᱚᱱᱟᱜ ᱵᱟᱯᱛᱤᱥᱢᱟ ᱟᱨ ᱜᱟᱝᱜᱟ ᱜᱟᱰᱟ ᱨᱮ ᱩᱱᱩᱢᱚᱜ ᱨᱮᱭᱟᱜ, ᱱᱚᱣᱟ ᱠᱤᱱ ᱵᱟᱱᱟᱨ ᱨᱮ ᱛᱚᱯᱷᱟᱛ ᱫᱚ ᱱᱚᱣᱟ ᱜᱮ, ᱵᱟᱝᱢᱟ ᱠᱟᱛᱷᱟᱭ ᱜᱟᱝᱜᱟ ᱜᱟᱰᱟ ᱨᱮ ᱩᱱᱩᱢᱚᱜ ᱛᱮᱫᱚ ᱢᱟᱱᱣᱟ ᱠᱚᱣᱟᱜ ᱠᱟᱹᱭ ᱤᱠᱟᱹᱜᱼᱟ, ᱢᱮᱱᱠᱷᱟᱱ ᱡᱚᱨᱰᱟᱱ ᱜᱟᱰᱟ ᱨᱮ ᱚᱠᱟ ᱡᱚᱦᱚᱱᱟᱜ ᱵᱟᱯᱛᱤᱥᱢᱟ ᱛᱟᱦᱮᱸ ᱠᱟᱱ, ᱚᱱᱟ ᱫᱚ ᱮᱠᱮᱱ ᱠᱟᱹᱭ ᱠᱷᱚᱱ ᱢᱚᱱ ᱟᱹᱪᱩᱨ ᱞᱟᱹᱜᱤᱫ ᱢᱤᱫᱴᱮᱱ ᱵᱟᱯᱛᱤᱥᱢᱟ ᱛᱟᱦᱮᱸ ᱠᱟᱱᱟ᱾ ᱦᱟᱞᱟᱝᱠᱤ ᱱᱚᱣᱟ ᱦᱚᱸ ᱠᱟᱹᱭ, ᱱᱚᱣᱟᱛᱮ ᱦᱟᱞᱟᱝᱠᱤ ᱠᱟᱹᱭ ᱫᱚ ᱵᱟᱭ ᱤᱠᱟᱹᱭᱟ, ᱢᱮᱱᱠᱷᱟᱱ ᱱᱚᱣᱟ ᱠᱟᱹᱭ ᱤᱠᱟᱹ ᱥᱮᱫ ᱛᱟᱲᱟᱢ ᱤᱫᱤ ᱞᱟᱹᱜᱤᱫ ᱱᱚᱣᱟ ᱯᱟᱹᱦᱤᱞ ᱠᱟᱫᱟᱢ ᱛᱟᱦᱮᱸ ᱠᱟᱱᱟ᱾ ᱥᱮ ᱱᱚᱝᱠᱟ ᱞᱮᱠᱟ ᱛᱮᱵᱚᱱ ᱢᱮᱱ ᱠᱮᱭᱟ ᱡᱮ ᱜᱟᱝᱜᱟ ᱜᱟᱰᱟ ᱨᱮ ᱠᱚ ᱢᱮᱱᱟ ᱩᱱᱩᱢᱚᱜ ᱛᱮ ᱠᱟᱹᱭ ᱫᱚ ᱤᱠᱟᱹᱜᱼᱟ, ᱢᱮᱱᱠᱷᱟᱱ ᱡᱚᱦᱚᱱᱟᱜ ᱵᱟᱯᱛᱤᱥᱢᱟ ᱚᱠᱟ ᱛᱟᱦᱮᱸ ᱠᱟᱱ, ᱚᱱᱟ ᱫᱚ ᱢᱚᱱ ᱟᱹᱪᱩᱨ ᱞᱟᱹᱜᱤᱫ ᱛᱟᱦᱮᱸ ᱠᱟᱱᱟ᱾ ᱠᱟᱹᱭ ᱠᱷᱚᱱ ᱢᱚᱱ ᱟᱹᱪᱩᱨ ᱟᱨ ᱠᱟᱹᱭ ᱤᱠᱟᱹᱜ ᱞᱟᱹᱜᱤᱫ ᱫᱚ ᱵᱟᱫᱽ ᱨᱮ, ᱛᱟᱭᱚᱢ ᱛᱮ ᱯᱨᱚᱵᱷᱩ ᱡᱤᱥᱩ ᱢᱟᱹᱥᱤ ᱱᱟᱦᱟᱜ ᱠᱨᱩᱥ ᱠᱟᱴ ᱨᱮ ᱫᱟᱬᱮ ᱟᱨ ᱚᱱᱟ ᱛᱮᱜᱮ ᱠᱟᱹᱭ ᱫᱚ ᱤᱠᱟᱹᱜᱼᱟ᱾ ᱛᱚᱵᱮ ᱚᱸᱰᱮ ᱡᱚᱨᱰᱟᱱ ᱜᱟᱰᱟ ᱨᱮ ᱩᱱᱠᱩ ᱠᱚ ᱩᱱᱩᱢᱮᱱ, ᱚᱱᱟᱛᱮ ᱠᱟᱹᱭ ᱤᱠᱟᱹᱭᱮᱱ ᱛᱟᱠᱚ, ᱚᱱᱟ ᱫᱚ ᱵᱟᱵᱚᱱ ᱢᱮᱱ ᱫᱟᱲᱮᱭᱟᱜᱼᱟ᱾ ᱢᱮᱱᱠᱷᱟᱱ ᱱᱚᱣᱟ ᱵᱚᱱ ᱢᱮᱱ ᱫᱟᱲᱮᱭᱟᱜᱼᱟ ᱡᱮ ᱩᱱᱠᱩ ᱚᱱᱟ ᱠᱟᱹᱭ ᱠᱷᱚᱱ ᱠᱚ ᱠᱟᱥᱛᱟᱣᱚᱜ ᱠᱟᱱᱟ ᱟᱨ ᱤᱥᱥᱚᱨ ᱥᱮᱫ ᱠᱚ ᱦᱮᱡ ᱨᱩᱣᱟᱹᱲᱚᱜ ᱠᱟᱱᱟ᱾ ᱫᱮᱞᱟ ᱵᱚᱱ ᱛᱮᱥᱟᱨ ᱦᱟᱹᱴᱤᱧ ᱨᱮᱵᱚᱱ ᱪᱟᱞᱟᱜᱼᱟ᱾ ᱛᱮᱥᱟᱨ ᱦᱟᱹᱴᱤᱧ ᱨᱮᱭᱟᱜ ᱡᱩᱫᱤ ᱯᱟᱹᱦᱤᱞ ᱠᱟᱹᱞᱤ ᱠᱷᱚᱱ ᱵᱚᱱ ᱧᱮᱞ ᱞᱮᱠᱷᱟᱡ, ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱚᱠᱟ ᱠᱚ ᱠᱟᱛᱷᱟ ᱵᱚᱱ ᱜᱟᱞᱢᱟᱨᱟᱜ ᱠᱟᱱ, ᱱᱚᱣᱟ ᱫᱚ ᱢᱤᱫᱴᱮᱡ ᱦᱤᱥᱴᱳᱨᱤᱠᱟᱞ ᱯᱷᱮᱠᱴᱥ ᱠᱟᱱᱟ᱾ ᱦᱤᱥᱴᱳᱨᱤᱠᱟᱞ ᱯᱷᱮᱠᱴᱥ ᱠᱟᱱᱟ᱾ ᱯᱟᱹᱦᱤᱞ ᱠᱟᱹᱞᱤ ᱠᱷᱚᱱ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱢᱮᱱᱫᱟ, ᱨᱳᱢ ᱨᱮᱱ ᱢᱟᱦᱟᱨᱟᱡᱽ ᱛᱤᱵᱮᱨᱤᱭᱟᱥ ᱠᱟᱭᱥᱟᱨᱮ ᱨᱟᱡᱚᱜ ᱠᱟᱱ 15ᱟᱜ ᱵᱚᱪᱷᱚᱨ ᱨᱮ ᱯᱚᱱᱛᱩᱥ ᱯᱤᱞᱟᱹᱛ ᱫᱚ ᱡᱤᱦᱩᱫᱟ ᱨᱮᱱ ᱫᱤᱥᱚᱢ ᱪᱟᱞᱟᱣᱤᱡ ᱮ ᱛᱟᱦᱮᱸ ᱠᱟᱱᱟ᱾ ᱩᱱᱨᱮ ᱦᱮᱨᱚᱫ ᱫᱚ ᱜᱟᱹᱞᱤᱞᱤ ᱨᱮᱱ ᱟᱨ ᱩᱱᱤ ᱨᱮᱱ ᱵᱚᱭᱦᱟ ᱯᱷᱤᱞᱤᱯ ᱟᱨ ᱡᱤᱛᱩᱨᱤᱭᱟᱹ ᱟᱨ ᱛᱨᱟᱠᱷᱚᱱᱤᱛᱤᱥ ᱫᱤᱥᱚᱢᱮ ᱪᱟᱞᱟᱣᱮᱫ ᱛᱟᱦᱮᱸ ᱠᱟᱱᱟ᱾ ᱟᱨ ᱞᱚᱥᱟᱱᱤᱭᱟᱥ ᱫᱚ ᱟᱵᱤᱞᱮᱱᱮ ᱨᱮᱱ ᱫᱤᱥᱚᱢ ᱪᱟᱞᱟᱣᱤᱡ ᱮ ᱛᱟᱦᱮᱸ ᱠᱟᱱᱟ᱾ ᱟᱨ ᱦᱟᱱᱟᱱᱟᱥ ᱟᱨ ᱠᱟᱭᱯᱷᱟ ᱫᱚ ᱡᱤᱦᱩᱫᱮ ᱠᱚᱨᱮᱱ ᱢᱟᱨᱟᱝ ᱱᱟᱭᱠᱮ ᱠᱤᱱ ᱛᱟᱦᱮᱸ ᱠᱟᱱᱟ᱾ ᱚᱱᱟ ᱚᱠᱛᱮ ᱨᱮ ᱤᱥᱥᱚᱨ ᱫᱚ ᱦᱟᱦᱟᱝᱠᱟᱨ ᱡᱟᱭᱜᱟ ᱨᱮ ᱥᱟᱠᱟᱨᱤᱭᱟ ᱦᱚᱯᱚᱱ ᱡᱚᱦᱚᱱ ᱴᱷᱮᱱ ᱟᱡᱟᱜ ᱠᱟᱛᱷᱟᱭ ᱥᱚᱫᱚᱨ ᱠᱮᱫᱟ᱾ ᱩᱱᱨᱮ ᱡᱚᱦᱚᱱ ᱫᱚ ᱡᱚᱨᱫᱟᱱ ᱜᱟᱰᱟ ᱵᱮᱲᱦᱟᱭ ᱛᱮᱭᱟᱜ ᱥᱟᱱᱟᱢ ᱡᱟᱭᱜᱟ ᱠᱚᱨᱮ ᱥᱮᱱ ᱠᱟᱛᱮ ᱯᱚᱨᱪᱟᱨ ᱮ ᱮᱦᱚᱵ ᱮᱱᱟ᱾ ᱡᱮᱢᱚᱱ ᱦᱚᱲ ᱠᱚ ᱠᱟᱹᱭ ᱠᱷᱚᱱ ᱢᱚᱱ ᱠᱚ ᱟᱹᱪᱩᱨ ᱛᱮ ᱤᱠᱟᱹ ᱠᱚ ᱧᱟᱢ ᱟᱨ ᱚᱱᱟ ᱨᱮᱭᱟᱜ ᱪᱤᱱᱦᱟᱹ ᱞᱮᱠᱟᱛᱮ ᱵᱟᱯᱛᱤᱥᱢᱟ ᱠᱚ ᱟᱛᱟᱝ᱾ ᱛᱚᱵᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱠᱚ ᱜᱷᱚᱴᱚᱱᱟ ᱫᱚ ᱢᱤᱫᱴᱮᱡ ᱦᱤᱥᱴᱳᱨᱤᱠᱟᱞ ᱯᱷᱮᱠᱴ ᱠᱟᱱᱟ᱾ ᱪᱮᱫ ᱞᱮᱠᱟ ᱵᱚᱱ ᱧᱮᱞ ᱠᱮᱫᱟ, ᱨᱳᱢᱟᱱ ᱢᱟᱦᱟᱨᱟᱡᱽ ᱛᱤᱵᱩᱨᱤᱭᱟᱥ ᱠᱮᱥᱟᱨ ᱨᱟᱡᱚᱜ ᱠᱟᱱ 15ᱟᱜ ᱵᱚᱪᱷᱚᱨ ᱨᱮ ᱯᱚᱱᱛᱩᱥ ᱯᱤᱞᱟᱹᱛ ᱫᱚ ᱡᱤᱦᱩᱫᱟ ᱠᱚᱨᱮᱱ ᱫᱤᱥᱚᱢ ᱪᱟᱞᱟᱣᱤᱡ ᱮ ᱛᱟᱦᱮᱸ ᱠᱟᱱᱟ᱾ ᱩᱱᱨᱮ ᱦᱮᱨᱳᱫ ᱫᱚ ᱜᱟᱹᱞᱤᱞᱤ ᱨᱮᱱ ᱟᱨ ᱩᱱᱤ ᱨᱮᱱ ᱵᱚᱭᱦᱟ ᱯᱷᱤᱞᱤᱯ ᱫᱚ ᱡᱤᱛᱩᱨᱤᱭᱟᱹ ᱟᱨ ᱛᱨᱟᱠᱷᱳᱱᱤᱛᱤᱥ ᱫᱤᱥᱚᱢ ᱨᱮᱱ ᱪᱟᱞᱟᱣᱤᱡ ᱮ ᱛᱟᱦᱮᱸ ᱠᱟᱱᱟ᱾ ᱟᱨ ᱞᱚᱥᱟᱱᱤᱭᱟᱥ ᱫᱚ ᱟᱵᱤᱞᱮᱱᱮ ᱨᱮᱱ ᱫᱤᱥᱚᱢ ᱪᱟᱞᱟᱣᱤᱡ ᱮ ᱛᱟᱦᱮᱸ ᱠᱟᱱᱟ᱾ ᱛᱚᱵᱮ ᱱᱚᱰᱮ ᱱᱚᱣᱟ ᱠᱚ ᱧᱩᱛᱩᱢ ᱵᱚᱱ ᱧᱮᱞᱮᱫ ᱠᱟᱱ, ᱱᱩᱠᱩ ᱫᱚ ᱢᱤᱫᱴᱮᱡ ᱦᱤᱥᱴᱳᱨᱤᱠᱟᱞ ᱯᱷᱤᱜᱟᱨᱥ ᱠᱟᱱᱟ ᱠᱚ᱾ ᱟᱨ ᱱᱚᱣᱟ ᱠᱟᱛᱷᱟ ᱚᱠᱟ ᱵᱚᱱ ᱜᱟᱞᱢᱟᱨᱟᱜ ᱠᱟᱱ, ᱱᱚᱣᱟ ᱫᱚ ᱢᱤᱫᱴᱮᱡ ᱦᱤᱥᱴᱳᱨᱤᱠᱟᱞ ᱯᱷᱮᱠᱴᱥ ᱠᱟᱱᱟ᱾ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱫᱚᱥᱟᱨ ᱠᱟᱹᱞᱤ ᱨᱮᱵᱚᱱ ᱧᱮᱞᱮᱫ ᱠᱟᱱᱟ, ᱩᱱ ᱡᱚᱠᱷᱮᱡ ᱦᱟᱱᱟᱱᱤᱭᱟᱥ ᱟᱨ ᱠᱟᱭᱯᱷᱟ ᱫᱚ ᱡᱤᱦᱩᱫᱟ ᱠᱚᱨᱮᱱ ᱢᱟᱨᱟᱝ ᱱᱟᱭᱠᱮ ᱠᱤᱱ ᱛᱟᱦᱮᱸ ᱠᱟᱱᱟ᱾ ᱟᱨ ᱱᱚᱣᱟ ᱫᱚ ᱤᱛᱤᱦᱟᱥ ᱨᱮᱵᱚᱱ ᱧᱮᱞ ᱫᱟᱲᱮᱭᱟᱜ ᱠᱟᱱᱟ᱾ ᱟᱨ ᱚᱱᱟ ᱚᱠᱛᱮ ᱨᱮ ᱱᱚᱰᱮᱭ ᱢᱮᱱ ᱮᱫᱟ ᱡᱮ ᱤᱥᱚᱨᱟᱜ ᱠᱟᱛᱷᱟ ᱫᱚ ᱦᱟᱦᱟᱝᱠᱟᱨ ᱨᱮ ᱡᱚᱦᱚᱱ ᱴᱷᱮᱡ ᱥᱚᱫᱚᱨ ᱞᱮᱱᱟ᱾ ᱱᱚᱣᱟ ᱵᱟᱯᱛᱤᱥᱢᱟ ᱫᱚ ᱡᱮᱥᱟᱭᱟᱣᱟᱜ ᱱᱟᱹᱵᱤ ᱠᱟᱛᱷᱟ ᱞᱮᱠᱟᱛᱮ ᱦᱩᱭ ᱞᱮᱱᱟ᱾ ᱡᱮᱥᱟᱭᱟ ᱫᱚ ᱯᱨᱚᱵᱷᱩ ᱡᱤᱥᱩ ᱢᱟᱹᱥᱤ ᱵᱟᱵᱚᱫ ᱟᱹᱰᱤ ᱩᱛᱟᱹᱨ ᱠᱟᱛᱷᱟ ᱞᱟᱦᱟ ᱠᱷᱚᱱ ᱜᱮ ᱱᱟᱹᱵᱤ ᱞᱟᱦᱟ ᱟᱠᱟᱫ ᱛᱟᱦᱮᱸ ᱠᱟᱱᱟ᱾ ᱟᱨ ᱩᱱᱤᱭᱟᱜ ᱱᱟᱹᱵᱤ ᱠᱟᱛᱷᱟ ᱠᱚᱫᱚ ᱯᱩᱨᱟᱹᱣ ᱞᱮᱱᱟ ᱥᱮ ᱯᱩᱨᱟᱹᱣ ᱟᱠᱟᱱᱟ᱾ ᱟᱨ ᱡᱚᱦᱚᱱ ᱵᱟᱵᱟᱯᱛᱤᱥᱤ ᱯᱨᱚᱵᱷᱩ ᱡᱤᱥᱩ ᱢᱟᱹᱥᱤ ᱦᱤᱡᱩᱜ ᱞᱟᱦᱟᱨᱮ ᱢᱟᱱᱣᱟ ᱠᱚ ᱠᱟᱹᱭ ᱠᱚ ᱥᱮᱱᱮ ᱢᱚᱱᱮ ᱟᱹᱪᱩᱨ ᱛᱟᱠᱚ ᱥᱮ ᱩᱱᱠᱩᱭ ᱵᱟᱯᱛᱤᱥᱢᱟ ᱠᱚ, ᱱᱚᱣᱟ ᱨᱮᱱᱟᱝ ᱦᱚᱸ ᱞᱟᱦᱟ ᱠᱷᱚᱱ ᱞᱟᱹᱭ ᱞᱟᱦᱟ ᱟᱠᱟᱱ ᱛᱟᱦᱮᱸ ᱠᱟᱱᱟ᱾ ᱡᱩᱫᱤ 4 ᱠᱟᱹᱞᱤ ᱠᱷᱚᱱ ᱵᱚᱱ ᱞᱟᱦᱟ ᱥᱮᱫ ᱵᱚᱱ ᱧᱮᱞ ᱞᱮᱠᱷᱟᱱ, ᱱᱚᱰᱮ ᱢᱮᱱ ᱮᱫᱟ, ᱡᱮᱥᱟᱭᱟ ᱱᱟᱹᱵᱤ ᱨᱮᱭᱟᱜ ᱯᱩᱛᱷᱤ ᱨᱮ ᱚᱞ ᱟᱠᱟᱱ ᱞᱮᱠᱟ, ᱦᱟᱦᱟᱝᱠᱟᱨ ᱨᱮ ᱢᱤᱫᱴᱮᱡ ᱦᱚᱦᱚ ᱠᱟᱹᱱᱤᱡ ᱨᱮᱭᱟᱜ ᱟᱲᱟᱝ, ᱯᱨᱚᱵᱷᱩᱣᱟᱜ ᱦᱚᱨ ᱛᱮᱭᱟᱨ ᱠᱟᱛᱟᱭ ᱯᱮ, ᱩᱱᱤᱭᱟᱜ ᱥᱩᱲᱩᱡ ᱦᱚᱨ ᱠᱚ ᱥᱚᱡᱷᱮ ᱠᱟᱛᱟᱭ ᱯᱮ᱾ ᱥᱟᱱᱟᱢ ᱵᱩᱨᱩ ᱱᱟᱞᱟ ᱵᱷᱚᱛᱟᱣᱚᱜᱼᱟ, ᱰᱩᱝᱨᱤ ᱠᱚ ᱪᱚᱯᱚᱫᱚᱜᱼᱟ, ᱠᱚᱸᱰᱭᱟᱣᱟᱜ ᱠᱚ ᱥᱚᱡᱷᱮᱜᱼᱟ, ᱟᱨ ᱦᱟᱨᱪᱟᱫ ᱦᱚᱨᱪᱚᱫ ᱦᱚᱨ ᱫᱚ ᱥᱚᱢᱟᱱᱚᱜᱼᱟ᱾ ᱢᱟᱱᱣᱟ ᱠᱚ ᱠᱟᱹᱭ ᱠᱷᱚᱱ ᱵᱟᱧᱪᱟᱣ ᱠᱚ ᱞᱟᱹᱜᱤᱫ ᱤᱥᱥᱚᱨ ᱚᱠᱟᱭ ᱪᱮᱠᱟᱣ ᱟᱠᱟᱫ, ᱚᱱᱟ ᱫᱚ ᱥᱟᱱᱟᱢ ᱦᱚᱲ ᱠᱚ ᱧᱮᱞ ᱧᱟᱢᱟ᱾ ᱛᱚᱵᱮ ᱱᱚᱰᱮ ᱵᱚᱱ ᱧᱮᱞ ᱠᱮᱫᱟ, ᱵᱟᱨᱭᱟ ᱡᱤᱱᱤᱥ ᱱᱚᱰᱮ ᱵᱚᱱ ᱧᱮᱞ ᱠᱮᱫᱟ, ᱡᱮ ᱱᱚᱣᱟ ᱫᱚ ᱢᱤᱫᱴᱮᱡ ᱤᱛᱤᱦᱟᱥᱤᱠ ᱜᱷᱚᱴᱱᱟ ᱥᱟᱶ ᱥᱟᱶᱛᱮ ᱱᱚᱣᱟ ᱫᱚ ᱢᱤᱫᱴᱮᱱ ᱞᱟᱦᱟ ᱠᱷᱚᱱ ᱞᱟᱹᱭ ᱞᱟᱦᱟ ᱟᱠᱟᱫ, ᱥᱮ ᱤᱝᱞᱤᱥ ᱛᱮᱠᱚ ᱢᱮᱱ ᱞᱮᱠᱷᱟᱡ ᱯᱷᱳᱨᱴᱳᱞᱰ ᱤᱵᱷᱮᱱᱴᱥ, ᱞᱟᱦᱟ ᱠᱷᱚᱱ ᱞᱟᱹᱭ ᱞᱟᱦᱟ ᱟᱠᱟᱫ ᱢᱤᱫᱴᱮᱡ ᱜᱷᱚᱴᱱᱟ ᱠᱟᱱᱟ᱾ ᱛᱚᱵᱮ ᱵᱟᱭᱵᱮᱞ ᱨᱮ ᱡᱟᱦᱟᱸᱴᱟᱜ ᱡᱤᱱᱤᱥ ᱜᱮᱵᱚᱱ ᱧᱮᱞᱮᱫ ᱠᱟᱱ, ᱱᱚᱣᱟ ᱫᱚ ᱢᱤᱫᱴᱮᱡ ᱮᱛᱤᱦᱟᱥᱤᱠ ᱜᱷᱚᱴᱱᱟ ᱠᱟᱱᱟ᱾ ᱟᱨ ᱮᱠᱮᱱ ᱤᱱᱟᱹ ᱮᱥᱠᱟᱨ ᱫᱚ ᱵᱟᱝ, ᱚᱱᱟ ᱥᱟᱶ ᱥᱟᱶᱛᱮ ᱱᱚᱣᱟ ᱢᱤᱢᱤᱫ ᱜᱷᱚᱴᱱᱟ ᱠᱚᱫᱚ ᱞᱟᱦᱟ ᱠᱷᱚᱱ ᱞᱟᱹᱭ ᱞᱟᱦᱟ ᱟᱠᱟᱱ ᱛᱟᱦᱮᱸ ᱠᱟᱱᱟ᱾ ᱟᱨ ᱚᱱᱟᱛᱮ ᱵᱚᱱ ᱢᱮᱱ ᱠᱮᱭᱟ, ᱵᱟᱭᱵᱮᱞ ᱨᱮ ᱚᱠᱟ ᱚᱞ ᱟᱠᱟᱱ, ᱚᱱᱟ ᱠᱟᱛᱷᱟ ᱫᱚ ᱥᱟᱹᱨᱤ ᱠᱟᱱ ᱜᱮᱭᱟ᱾ ᱡᱩᱫᱤ ᱡᱟᱦᱟᱸᱭ ᱵᱟᱭᱵᱮᱞ ᱵᱟᱵᱚᱫ ᱮ ᱥᱚᱱᱫᱷᱮᱜ ᱠᱟᱱ ᱥᱮ ᱥᱚᱱᱫᱷᱮ ᱢᱮᱱᱟᱜ ᱛᱟᱭ, ᱩᱱᱤ ᱫᱚ ᱱᱚᱣᱟᱭ ᱵᱟᱰᱟᱭ ᱢᱟ ᱡᱮ ᱵᱟᱭᱵᱮᱞ ᱫᱚ ᱢᱤᱫᱴᱮᱱ ᱮᱛᱤᱦᱟᱥᱤᱠ ᱜᱷᱚᱴᱱᱟ ᱠᱟᱱᱟ᱾ ᱵᱟᱭᱵᱮᱞ ᱨᱮ ᱚᱠᱟ ᱚᱞ ᱟᱠᱟᱱ, ᱚᱱᱟ ᱫᱚ ᱮᱛᱤᱦᱟᱥᱤᱠ ᱜᱷᱚᱴᱱᱟ ᱠᱚ ᱠᱟᱱᱟ᱾ ᱟᱨ ᱟᱭᱢᱟ ᱠᱟᱛᱷᱟ ᱠᱚᱫᱚ ᱞᱟᱦᱟ ᱠᱷᱚᱱ ᱜᱮ ᱞᱟᱹᱭ ᱞᱟᱦᱟ ᱟᱠᱟᱱ ᱛᱟᱦᱮᱸ ᱠᱟᱱᱟ᱾ 7 ᱠᱷᱚᱱ ᱡᱩᱫᱤ 9 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱢᱮᱱᱮᱫ ᱠᱟᱱᱟ, ᱡᱚᱦᱚᱱ ᱫᱚ ᱟᱡ ᱴᱷᱮᱱ ᱵᱟᱯᱛᱤᱥᱢᱟ ᱠᱚ ᱞᱟᱹᱜᱤᱫ ᱠᱚ ᱥᱮᱱ ᱟᱠᱟᱱ ᱦᱚᱲ ᱠᱚᱭ ᱢᱮᱛᱟᱫ ᱠᱚᱣᱟ, "ᱮᱭᱟ ᱠᱟᱹᱨᱤ ᱱᱟᱹᱜᱤᱧ ᱨᱮᱱ ᱵᱚᱝᱥ ᱠᱚ, ᱫᱟᱨᱟᱭ ᱠᱟᱱ ᱮᱫᱽᱨᱮ ᱠᱷᱚᱱ ᱧᱤᱨ ᱡᱚᱝ ᱫᱚ ᱚᱠᱚᱭ ᱪᱮᱦᱟᱣ ᱠᱮᱫ ᱯᱮᱭᱟ? ᱢᱚᱱ ᱟᱹᱪᱩᱨ ᱨᱮᱭᱟᱜ ᱞᱮᱠ ᱠᱟᱹᱢᱤ ᱠᱚ ᱠᱟᱹᱢᱤ ᱯᱮ᱾ ᱟᱨ ᱢᱚᱱᱮ ᱨᱮ ᱱᱚᱝᱠᱟ ᱫᱚ ᱟᱞᱚ ᱯᱮ ᱢᱮᱱᱟ, 'ᱟᱵᱨᱟᱦᱟᱢ ᱫᱚᱭ ᱟᱞᱮᱨᱮᱱ ᱵᱟᱵᱟ ᱠᱟᱱᱟ।' ᱮᱱᱛᱮ ᱤᱧ ᱫᱚᱧ ᱢᱮᱛᱟ ᱯᱮ ᱠᱟᱱᱟ, ᱤᱥᱥᱚᱨ ᱫᱚ ᱱᱚᱣᱟ ᱠᱚ ᱫᱷᱤᱨᱤ ᱠᱷᱚᱱ ᱟᱵᱨᱟᱦᱟᱢ ᱞᱟᱹᱜᱤᱫ ᱦᱚᱯᱚᱱ ᱠᱚᱭ ᱡᱟᱱᱟᱢ ᱟᱪᱚ ᱫᱟᱲᱮᱭᱟᱠᱚᱣᱟ᱾ ᱱᱤᱛ ᱦᱚᱸ ᱴᱮᱸᱜᱚᱡ ᱫᱚ ᱫᱟᱨᱮ ᱨᱮᱦᱮᱫ ᱨᱮ ᱞᱟᱜᱟᱣ ᱴᱷᱤᱠ ᱟᱠᱟᱱᱟ᱾ ᱵᱩᱜᱤ ᱵᱟᱝ ᱡᱚᱜ ᱢᱤᱫ ᱠᱮ ᱢᱤᱫ ᱫᱟᱨᱮ ᱫᱚ ᱢᱟᱜᱚᱜᱼᱟ ᱟᱨ ᱥᱮᱸᱜᱮᱞ ᱨᱮ ᱴᱷᱮᱠᱟᱣᱚᱜᱼᱟ᱾" ᱤᱥᱨᱟᱭᱮᱞ ᱠᱚᱣᱟᱜ ᱢᱚᱱᱮ ᱨᱮᱫᱚ ᱱᱚᱣᱟ ᱛᱟᱦᱮᱸ ᱠᱟᱱᱟ ᱡᱮ ᱟᱞᱮ ᱢᱟᱞᱮ ᱟᱵᱨᱟᱦᱟᱢ ᱨᱮᱱ ᱵᱚᱝᱥᱚ ᱠᱟᱱ, ᱚᱱᱟᱛᱮ ᱟᱞᱮ ᱫᱚ ᱤᱥᱥᱚᱨᱟᱜ ᱵᱚᱨ ᱧᱟᱢ ᱞᱮᱠ ᱠᱟᱱᱟᱞᱮ᱾ ᱢᱮᱱᱠᱷᱟᱱ ᱡᱚᱦᱚᱱ ᱫᱚ ᱩᱱᱠᱩ ᱟᱹᱰᱤ ᱛᱮᱫ ᱟᱹᱰᱤ ᱥᱟᱯᱷᱟ ᱛᱮ ᱱᱚᱣᱟᱭ ᱢᱮᱛᱟ ᱠᱚ ᱠᱟᱱᱟ ᱡᱮ ᱟᱯᱮ ᱫᱚᱯᱮ ᱠᱟᱹᱨᱤ ᱱᱟᱹᱜᱤᱧ ᱨᱮᱱ ᱵᱚᱝᱥᱚ ᱠᱟᱱᱟ᱾ ᱠᱟᱹᱨᱤ ᱱᱟᱹᱝᱜᱤᱧ ᱢᱮᱱ ᱨᱮᱭᱟᱜ ᱢᱟᱱᱮ ᱫᱚ ᱯᱟᱥᱮᱡ ᱱᱚᱣᱟ ᱠᱟᱱᱟ ᱡᱮ ᱩᱱᱠᱩ ᱫᱚ ᱥᱚᱭᱛᱟᱱ ᱨᱮᱱ ᱵᱚᱝᱥᱚ ᱠᱟᱱᱟ ᱠᱚ᱾ ᱥᱚᱭᱛᱟᱱ, ᱚᱠᱚᱭ ᱫᱚ ᱠᱟᱹᱨᱤ ᱱᱟᱹᱝᱜᱤᱧ ᱵᱤᱧ ᱨᱩᱯ ᱨᱮ ᱦᱟᱣᱟ ᱴᱷᱮᱱᱮ ᱦᱮᱡ ᱞᱮᱱ ᱟᱨ ᱩᱱᱤ ᱠᱟᱹᱭ ᱨᱮᱭ ᱧᱩᱨᱦᱟᱹ ᱞᱮᱫᱮ᱾ ᱚᱱᱟᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱦᱚᱲᱢᱚ ᱥᱮᱡ ᱛᱮ ᱚᱠᱚᱭ ᱨᱮᱱ ᱵᱚᱝᱥᱚ ᱠᱟᱱᱟ ᱵᱚᱱ, ᱚᱱᱟ ᱠᱷᱚᱱ ᱵᱟᱹᱲᱛᱤ ᱫᱚ ᱱᱚᱣᱟ ᱞᱮᱠᱷᱟᱜᱼᱟ ᱡᱮ ᱚᱠᱚᱭ ᱨᱮᱱ ᱵᱚᱝᱥᱚ ᱞᱮᱠᱟ ᱵᱚᱱ ᱪᱚᱞᱚᱱ ᱮᱫᱟ᱾ ᱢᱤᱫᱴᱮᱱ ᱦᱚᱲ ᱯᱟᱥᱴᱚᱨ ᱥᱮ ᱵᱤᱥᱚᱯ ᱨᱮᱱ ᱜᱤᱫᱽᱨᱟᱹᱭ ᱦᱩᱭ ᱫᱟᱲᱮᱭᱟᱜᱼᱟ, ᱥᱮ ᱢᱤᱫᱴᱮᱱ ᱩᱱᱤ ᱨᱮᱱ ᱟᱡ ᱵᱟᱵᱟ, ᱟᱡ ᱦᱟᱲᱟᱢᱵᱟ ᱟᱹᱰᱤ ᱛᱮᱫ ᱟᱹᱰᱤ ᱫᱷᱚᱨᱚᱢ ᱦᱚᱲ ᱠᱚ ᱛᱟᱦᱮᱸ ᱠᱟᱱᱟ᱾ ᱢᱮᱱᱠᱷᱟᱱ ᱡᱩᱫᱤ ᱩᱱᱤ ᱫᱚ ᱤᱥᱥᱚᱨᱟᱜ ᱠᱟᱛᱷᱟ ᱞᱮᱠᱟᱛᱮ ᱵᱟᱭ ᱪᱚᱞᱚᱱᱮᱫ, ᱛᱚᱵᱮ ᱩᱱᱤ ᱫᱚ ᱥᱚᱭᱛᱟᱱᱟᱜ ᱜᱚᱵᱚᱞ ᱨᱮ ᱢᱮᱱᱟᱭᱟ ᱟᱨ ᱩᱱᱤ ᱨᱮᱱ ᱵᱚᱝᱥᱚᱭ ᱧᱩᱢᱩᱜᱚᱜᱼᱟ᱾ ᱡᱚᱛᱚ ᱢᱟᱱᱣᱟ ᱜᱮ ᱠᱟᱹᱭ ᱥᱚᱵᱷᱟᱵ ᱫᱚ ᱜᱚᱜᱚᱣᱟᱜ ᱠᱩᱠᱠᱷᱤ ᱠᱷᱚᱱ ᱜᱮᱵᱚᱱ ᱧᱟᱢ ᱛᱚᱨᱟᱣ ᱟᱠᱟᱫᱟ ᱥᱮ ᱟᱹᱜᱩ ᱛᱚᱨᱟᱣ ᱟᱠᱟᱫᱟ᱾ ᱟᱫᱚ ᱚᱱᱟ ᱤᱭᱟᱹᱛᱮ ᱡᱚᱛᱚ ᱦᱚᱲ ᱜᱮ ᱠᱟᱹᱭ ᱠᱷᱚᱱ ᱢᱚᱱ ᱟᱹᱪᱩᱨ ᱨᱮᱭᱟᱜ ᱡᱟᱹᱨᱩᱲ ᱢᱮᱱᱟᱜ ᱛᱟᱵᱚᱱᱟ᱾ ᱠᱟᱹᱭ ᱠᱷᱚᱱ ᱢᱚᱱ ᱟᱹᱪᱩᱨ ᱨᱮᱭᱟᱜ ᱢᱟᱱᱮ ᱫᱚ ᱪᱮᱫ ᱠᱟᱱᱟ? ᱥᱮ ᱢᱤᱫᱴᱮᱱ ᱦᱚᱲ ᱠᱟᱹᱭ ᱠᱷᱚᱱ ᱢᱚᱱᱮ ᱟᱹᱪᱩᱨ ᱟᱠᱟᱫ, ᱚᱱᱟ ᱫᱚ ᱪᱤᱠᱟᱹ ᱛᱮᱵᱚᱱ ᱵᱟᱰᱟᱭ ᱫᱟᱲᱮᱭᱟᱜᱼᱟ? ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱱᱚᱰᱮ ᱡᱚᱦᱚᱱ ᱵᱟᱵᱚᱯᱛᱤᱥᱤ ᱟᱹᱰᱤ ᱛᱮᱫ ᱟᱹᱰᱤ ᱥᱟᱯᱷᱟ ᱛᱮ ᱚᱱᱟ ᱵᱟᱵᱚᱛ ᱛᱮ ᱞᱟᱹᱭ ᱟᱵᱚᱱ ᱠᱟᱱᱟ᱾ ᱡᱩᱫᱤ 10 ᱠᱟᱹᱞᱤ ᱠᱷᱚᱱ 14 ᱠᱟᱹᱞᱤ ᱫᱷᱟᱹᱵᱤᱡ ᱵᱚᱱ ᱯᱟᱲᱦᱟᱣ ᱞᱮᱠᱷᱟᱡ, ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱠᱟᱹᱭ ᱠᱷᱚᱱ ᱢᱚᱱ ᱟᱹᱪᱩᱨ ᱨᱮᱱᱟᱝ ᱢᱟᱱᱮ ᱫᱚ ᱪᱮᱫ ᱠᱟᱱᱟ ᱢᱮᱱᱛᱮ᱾ 10 ᱠᱟᱹᱞᱤ ᱠᱷᱚᱱ ᱤᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱢᱮᱱᱫᱟ, ᱩᱱᱨᱮ ᱦᱚᱲ ᱠᱚᱫᱚ ᱡᱚᱦᱚᱱ ᱠᱚ ᱠᱩᱞᱤ ᱠᱮᱫᱮᱭᱟ, "ᱮᱸᱰᱮᱠᱷᱟᱱ ᱟᱞᱮ ᱫᱚ ᱪᱮᱫ ᱞᱮ ᱪᱮᱠᱟᱭᱟ?" ᱢᱮᱛᱟᱫ ᱠᱚᱣᱟᱭ, "ᱡᱟᱦᱟᱸᱭᱟᱜ ᱵᱟᱨᱭᱟ ᱟᱝᱜᱽᱨᱚᱵ ᱢᱮᱱᱟᱜ ᱛᱟᱭ, ᱩᱱᱤ ᱫᱚ ᱵᱟᱹᱱᱩᱜ ᱛᱟᱭᱤᱡ ᱮ ᱦᱟᱹᱴᱤᱧᱟᱭ ᱢᱟ, ᱟᱨ ᱡᱚᱢᱟᱜ ᱢᱮᱱᱟᱜ ᱛᱟᱭᱤᱡ ᱦᱚᱸᱭ ᱚᱱᱠᱟᱭ ᱢᱟ᱾" ᱟᱫᱚ ᱢᱟᱹᱥᱩᱞ ᱩᱴᱷᱟᱹᱣ ᱠᱚ ᱵᱟᱯᱛᱤᱥᱚᱜ ᱞᱟᱹᱜᱤᱫ ᱠᱚ ᱦᱮᱡ ᱮᱱ ᱠᱷᱟᱱ, ᱡᱚᱦᱚᱱ ᱠᱚ ᱢᱮᱛᱟᱫᱮᱭᱟ, "ᱜᱩᱨᱩ, ᱟᱞᱮ ᱫᱚ ᱪᱮᱫ ᱞᱮ ᱪᱮᱠᱟᱭᱟ?" ᱩᱱᱤ ᱫᱚᱭ ᱢᱮᱛᱟᱫ ᱠᱚᱣᱟ, "ᱟᱹᱱ ᱨᱮ ᱚᱠᱟ ᱢᱮᱱᱟᱜ, ᱚᱱᱟ ᱠᱷᱚᱱ ᱵᱟᱹᱲᱛᱤ ᱟᱞᱚ ᱯᱮ ᱩᱴᱷᱟᱹᱣᱟ᱾" ᱟᱨ ᱯᱟᱞᱴᱚᱱ ᱠᱚᱦᱚᱸ ᱠᱚ ᱠᱩᱞᱤ ᱠᱮᱫᱮᱭᱟ, "ᱟᱞᱮ ᱫᱚ ᱪᱮᱫ ᱞᱮ ᱪᱮᱠᱟᱭᱟ?" ᱩᱱᱤ ᱫᱚᱭ ᱢᱮᱛᱟᱫ ᱠᱚᱣᱟ, "ᱡᱳᱨ ᱡᱩᱞᱩᱢ ᱠᱟᱛᱮ ᱥᱮ ᱵᱮᱦᱚᱠ ᱞᱮᱠᱟᱛᱮ ᱫᱩᱥᱤ ᱠᱟᱛᱮ ᱚᱠᱚᱭ ᱴᱷᱮᱱ ᱠᱷᱚᱱ ᱦᱚᱸ ᱪᱮᱫ ᱜᱮ ᱟᱞᱚ ᱯᱮ ᱦᱟᱛᱟᱣᱟ, ᱟᱨ ᱟᱯᱮᱭᱟᱜ ᱠᱩᱲᱟᱹᱭ ᱨᱮᱜᱮ ᱠᱩᱥᱤ ᱛᱟᱦᱮᱱ ᱛᱮ, ᱟᱯᱮᱭᱟᱜ ᱠᱩᱲᱟᱹᱭ ᱨᱮᱜᱮ ᱥᱮ ᱟᱯᱮᱭᱟᱜ ᱢᱤᱫ ᱨᱚᱠᱚᱢ ᱛᱮ ᱢᱮᱱ ᱠᱮᱭᱟ ᱵᱮᱛᱚᱱ ᱨᱮᱜᱮ ᱠᱩᱥᱤ ᱛᱟᱦᱮᱱ ᱯᱮ᱾" ᱛᱚᱵᱮ ᱱᱚᱰᱮ ᱯᱮ ᱨᱚᱠᱚᱢ ᱦᱚᱲ ᱵᱚᱱ ᱧᱮᱞᱮᱫ ᱠᱚᱣᱟ᱾ ᱡᱚᱛᱚ ᱠᱷᱚᱱ ᱯᱟᱹᱦᱤᱞ ᱯᱟᱥᱮᱡ ᱟᱢ ᱯᱟᱵᱽᱞᱤᱠ ᱠᱚ ᱛᱟᱦᱮᱸ ᱠᱟᱱᱟ, ᱟᱨ ᱫᱚᱥᱟᱨ ᱫᱚ ᱢᱟᱦᱥᱩᱞ ᱩᱴᱷᱟᱹᱣ ᱠᱚ, ᱡᱟᱦᱟᱸᱭ ᱫᱚ ᱚᱫᱷᱤᱠᱟᱨᱤ ᱠᱚᱠᱚ ᱛᱟᱦᱮᱸ ᱠᱟᱱ, ᱟᱨ ᱛᱮᱥᱟᱨ ᱫᱚ ᱯᱟᱞᱴᱚᱱ ᱠᱚ ᱥᱮ ᱥᱤᱯᱟᱹᱦᱤ ᱠᱚ᱾ ᱟᱨ ᱩᱱᱠᱩ ᱱᱚᱰᱮ ᱢᱚᱱ ᱟᱹᱪᱩᱨ ᱨᱮᱱᱟᱝ ᱠᱚ ᱠᱩᱞᱤ ᱠᱮᱫᱮᱭᱟ ᱡᱮ, "ᱟᱞᱮ ᱫᱚ ᱪᱮᱫ ᱞᱮ ᱪᱮᱠᱟᱭᱟ?" ᱥᱮ ᱢᱤᱫ ᱨᱚᱠᱚᱢ ᱛᱮ ᱢᱮᱱ ᱞᱮᱠᱷᱟᱡ, ᱢᱚᱱ ᱟᱹᱪᱩᱨ ᱨᱮᱱᱟᱝ ᱢᱟᱱᱮ ᱫᱚ ᱪᱮᱫ ᱦᱩᱭᱩᱜ ᱠᱟᱱᱟ? ᱱᱚᱰᱮ ᱩᱱᱠᱩ ᱟᱹᱰᱤ ᱛᱮᱫ ᱟᱹᱰᱤ ᱥᱟᱯᱷᱟ ᱥᱟᱯᱷᱟ ᱛᱮ ᱱᱚᱣᱟᱭ ᱢᱮᱛᱟᱫ ᱠᱚᱣᱟ ᱡᱮ ᱢᱚᱱ ᱟᱹᱪᱩᱨ ᱨᱮᱱᱟᱝ ᱢᱟᱱᱮ ᱫᱚ ᱪᱮᱫ, ᱥᱮ ᱪᱮᱫ ᱞᱮᱠᱟᱛᱮ ᱱᱚᱣᱟ ᱥᱚᱫᱚᱨᱚᱜᱼᱟ ᱡᱮ ᱩᱱᱠᱩ ᱫᱚ ᱢᱚᱱ ᱠᱚ ᱟᱹᱪᱩᱨ ᱠᱮᱫᱟ᱾ ᱢᱚᱱ ᱟᱹᱪᱩᱨ ᱨᱮᱱᱟᱝ ᱢᱟᱱᱮ ᱫᱚ ᱱᱚᱣᱟ ᱫᱚ ᱵᱟᱝ ᱠᱟᱱᱟ ᱡᱮ ᱜᱟᱰᱟ ᱨᱮᱠᱚ ᱪᱟᱞᱟᱣ ᱮᱱᱟ ᱡᱚᱦᱚᱱ ᱵᱟᱵᱟᱯᱛᱤᱥᱤᱡ ᱴᱷᱮᱱ ᱟᱨ ᱚᱸᱰᱮ ᱫᱟᱜ ᱨᱮᱠᱚ ᱩᱱᱩᱢ ᱮᱱᱟ ᱟᱨ ᱫᱟᱜ ᱠᱷᱚᱱ ᱩᱱᱩᱢ ᱩᱰᱩᱠ ᱮᱱᱟ ᱠᱚ, ᱛᱚᱵᱮ ᱩᱱᱠᱩ ᱫᱚ ᱢᱚᱱᱮ ᱠᱚ ᱟᱹᱪᱩᱨ ᱟᱠᱟᱫᱟ᱾ ᱵᱟᱝ, ᱢᱚᱱᱮ ᱟᱹᱪᱩᱨ ᱨᱮᱭᱟᱜ ᱡᱚᱭ ᱢᱮᱛᱟᱫ ᱠᱚᱣᱟ, ᱚᱱᱟ ᱞᱮᱠᱟ ᱡᱚ ᱟᱹᱜᱩᱭ ᱯᱮ᱾ ᱮᱱᱛᱮ ᱟᱯᱮ ᱫᱚ ᱟᱵᱨᱟᱦᱟᱢ ᱨᱮᱱ ᱵᱚᱝᱥᱚ ᱠᱟᱱᱟ ᱯᱮ, ᱢᱮᱱᱠᱷᱟᱱ ᱟᱯᱮᱭᱟᱜ ᱡᱚ ᱫᱚ ᱟᱵᱨᱟᱦᱟᱢ ᱨᱮᱱ ᱵᱚᱝᱥᱚ ᱞᱮᱠᱟ ᱵᱟᱝ ᱧᱮᱞᱚᱜ ᱠᱟᱱᱟ᱾ ᱟᱯᱮ ᱫᱚ ᱩᱱᱤ ᱥᱚᱭᱛᱟᱱ ᱨᱮᱱ ᱵᱚᱝᱥᱚ ᱞᱮᱠᱟ ᱯᱮ ᱧᱮᱞᱚᱜ ᱠᱟᱱᱟ᱾ ᱟᱫᱚ ᱛᱚᱵᱮ ᱪᱮᱫ ᱞᱮ ᱪᱮᱠᱟᱭᱟ? ᱪᱮᱫ ᱞᱮ ᱪᱮᱠᱟᱭᱟ? ᱱᱚᱰᱮ ᱠᱚ ᱠᱩᱞᱤ ᱠᱮᱫᱮᱭᱟ, ᱪᱮᱫ ᱞᱮ ᱪᱮᱠᱟ ᱞᱮᱠᱷᱟᱱ ᱱᱚᱝᱠᱟ ᱧᱮᱞᱚᱜᱼᱟ ᱡᱮ ᱟᱞᱮ ᱫᱚ ᱥᱟᱹᱨᱤᱜᱮ ᱢᱚᱱᱮ ᱞᱮ ᱟᱹᱪᱩᱨ ᱟᱠᱟᱫᱟ? ᱛᱚᱵᱮ ᱱᱚᱰᱮ ᱯᱟᱹᱦᱤᱞ ᱡᱤᱱᱤᱥ ᱵᱚᱱ ᱧᱮᱞ ᱮᱫᱟ, ᱫᱟᱭᱟ ᱩᱫᱩᱜ ᱯᱮ᱾ ᱟᱯᱮ ᱫᱚ ᱫᱟᱭᱟ ᱩᱫᱩᱜ ᱯᱮ᱾ ᱨᱮᱸᱜᱮᱡ ᱚᱨᱮᱡ ᱠᱚ ᱦᱚᱲ ᱠᱚ ᱫᱟᱭᱟᱣᱟᱠᱚ ᱯᱮ, ᱩᱱᱠᱩ ᱨᱮ ᱫᱟᱭᱟ ᱩᱫᱩᱜ ᱯᱮ᱾ ᱡᱟᱦᱟᱸᱭ ᱴᱷᱮᱱ ᱵᱟᱨᱭᱟ ᱢᱮᱱᱟᱜ, ᱩᱱᱤ ᱫᱚ ᱡᱟᱦᱟᱸᱭ ᱴᱷᱮᱱ ᱵᱟᱹᱱᱩᱜ, ᱩᱱᱤ ᱮᱢᱟᱭ᱾ ᱡᱟᱦᱟᱸᱭ ᱴᱷᱮᱱ ᱡᱚᱢᱟᱜ ᱢᱮᱱᱟᱜ, ᱩᱱᱤ ᱫᱚ ᱩᱱᱤ ᱦᱟᱹᱴᱤᱧᱟᱭ, ᱡᱟᱦᱟᱸᱭ ᱴᱷᱮᱱ ᱫᱚ ᱡᱚᱢ ᱵᱟᱹᱱᱩᱜ ᱛᱟᱭ᱾ ᱛᱟᱠ ᱛᱟᱠ ᱨᱮ ᱤᱧ ᱫᱚ ᱱᱚᱣᱟᱧ ᱦᱩᱫᱤᱥᱟ ᱡᱮ ᱟᱵᱚ ᱛᱟᱞᱟᱨᱮ ᱨᱮᱸᱜᱮᱡ ᱚᱨᱮᱡ ᱦᱚᱲ ᱫᱚ ᱯᱟᱥᱮᱡ ᱱᱚᱣᱟ ᱤᱭᱟᱹ ᱛᱮᱜᱮ ᱢᱮᱱᱟᱜ ᱠᱚᱣᱟ, ᱡᱮᱢᱚᱱ ᱟᱵᱚ ᱫᱟᱭᱟ ᱵᱚᱱ ᱥᱚᱫᱚᱨ ᱫᱟᱲᱮᱭᱟᱜ, ᱥᱮ ᱫᱟᱭᱟ ᱥᱚᱫᱚᱨ ᱨᱮᱭᱟᱜ ᱢᱤᱫᱴᱮᱡ ᱟᱹᱛ ᱵᱚᱱ ᱧᱮᱞ ᱫᱟᱲᱮᱭᱟᱜ᱾ ᱛᱚᱵᱮ ᱛᱚᱵᱮ ᱱᱚᱰᱮ ᱤᱱ ᱡᱮᱱᱟᱨᱮᱞ, ᱡᱚᱛᱚ ᱯᱟᱵᱽᱞᱤᱠ ᱠᱚ ᱞᱟᱹᱜᱤᱫ, ᱡᱚᱛᱚ ᱦᱚᱲ ᱞᱟᱹᱜᱤᱫ ᱱᱚᱣᱟᱭ ᱢᱮᱱ ᱮᱫᱟ ᱡᱮ ᱟᱯᱮ ᱛᱟᱞᱟᱨᱮ ᱡᱮᱢᱚᱱ ᱫᱟᱭᱟ ᱢᱟᱭᱟ ᱛᱟᱦᱮᱱ᱾ ᱟᱨ ᱫᱟᱭᱟ ᱢᱟᱭᱟ ᱫᱚ ᱪᱮᱫ ᱞᱮᱠᱟ ᱛᱮᱵᱚᱱ ᱩᱫᱩᱜ ᱫᱟᱲᱮᱭᱟᱜᱼᱟ? ᱫᱟᱭᱟ ᱢᱟᱭᱟ ᱫᱚ ᱱᱚᱝᱠᱟ ᱛᱮᱵᱚᱱ ᱩᱫᱩᱜ ᱫᱟᱲᱮᱭᱟᱜᱼᱟ, ᱡᱟᱦᱟᱸᱭ ᱴᱷᱮᱱ ᱦᱚᱲ ᱡᱩᱫᱤ ᱡᱟᱦᱟᱱᱟᱜ ᱵᱟᱹᱱᱩᱜ ᱟᱨ ᱤᱧ ᱴᱷᱮᱱ ᱵᱟᱹᱲᱛᱤ ᱢᱮᱱᱟᱜ, ᱛᱚᱵᱮ ᱤᱧ ᱫᱚ ᱡᱮᱢᱚᱱ ᱩᱱᱤᱧ ᱦᱟᱹᱴᱤᱧᱟᱭ᱾ ᱟᱵᱚᱣᱟᱜ ᱡᱤᱱᱤᱥ ᱠᱚ ᱦᱟᱹᱴᱤᱧ ᱛᱮ ᱱᱚᱣᱟ ᱵᱚᱱ ᱥᱚᱫᱚᱨ ᱮᱫᱟ ᱡᱮ ᱤᱧ ᱫᱚ ᱢᱟᱭᱟᱜ ᱦᱚᱲ ᱠᱟᱹᱱᱟᱹᱧ, ᱟᱨ ᱢᱟᱭᱟᱜ ᱫᱚ ᱢᱚᱱ ᱟᱹᱪᱩᱨ ᱨᱮᱱᱟᱝ ᱢᱤᱫᱴᱮᱱ ᱜᱩᱱ ᱠᱟᱱᱟ᱾ ᱫᱚᱥᱟᱨᱟᱜ ᱡᱤᱱᱤᱥ, ᱦᱚᱠ ᱨᱮᱭᱟᱜ ᱠᱟᱹᱢᱤᱭ ᱯᱮ᱾ ᱦᱚᱠ ᱨᱮᱭᱟᱜ ᱠᱟᱹᱢᱤᱭ ᱯᱮ᱾ ᱢᱟᱱᱣᱟ ᱫᱚ ᱫᱟᱲᱮ ᱡᱳᱨ ᱛᱮ ᱟᱞᱚ ᱯᱮ ᱵᱮᱦᱚᱠ ᱠᱚᱣᱟ᱾ ᱱᱚᱰᱮ ᱫᱚ ᱢᱟᱹᱥᱩᱞ ᱩᱴᱷᱟᱹᱣ ᱠᱚᱠᱚ ᱦᱮᱡ ᱟᱠᱟᱱᱟ, ᱟᱨ ᱢᱟᱹᱥᱩᱞ ᱩᱴᱷᱟᱹᱣ ᱠᱚᱫᱚ ᱚᱱᱟ ᱠᱚ ᱫᱤᱱ ᱨᱮ ᱢᱤᱫᱴᱮᱱ ᱚᱫᱷᱤᱠᱟᱨᱤ ᱦᱚᱲ ᱠᱚ ᱛᱟᱦᱮᱸ ᱠᱟᱱᱟ᱾ ᱢᱤᱫᱴᱮᱱ ᱚᱫᱷᱤᱠᱟᱨ ᱨᱮ ᱦᱚᱲ ᱠᱚ ᱛᱟᱦᱮᱸ ᱠᱟᱱᱟ, ᱢᱤᱫ ᱨᱚᱠᱚᱢ ᱫᱟᱲᱮᱭᱟᱱ ᱦᱚᱲ ᱠᱚ ᱛᱟᱦᱮᱸ ᱠᱟᱱᱟ, ᱢᱤᱫᱴᱮᱱ ᱚᱦᱫᱟ ᱛᱟᱦᱮᱸ ᱠᱟᱱ ᱛᱟᱠᱚᱣᱟ᱾ ᱩᱱᱠᱩ ᱴᱷᱮᱱ ᱢᱤᱫᱴᱮᱱ ᱫᱟᱲᱮ ᱛᱟᱦᱮᱸ ᱠᱟᱱᱟ, ᱢᱤᱫᱴᱮᱱ ᱚᱫᱷᱤᱠᱟᱨ ᱛᱟᱦᱮᱸ ᱠᱟᱱᱟ᱾ ᱟᱨ ᱚᱱᱟ ᱫᱚ ᱚᱠᱟ ᱛᱟᱠ ᱟᱭᱢᱟ ᱥᱚᱢᱚᱭ ᱫᱚ ᱚᱱᱟ ᱚᱫᱷᱤᱠᱟᱨ ᱫᱚ ᱵᱮᱦᱚᱠ ᱛᱟᱹᱨᱤᱠᱟ ᱛᱮᱠᱚ ᱤᱥᱛᱮᱢᱟᱞᱮᱫ ᱠᱟᱱ ᱛᱟᱦᱮᱸ ᱠᱟᱱᱟ᱾ ᱟᱨ ᱩᱱᱠᱩ ᱫᱚ ᱟᱠᱚᱣᱟᱜ ᱫᱟᱲᱮ ᱡᱳᱨ ᱛᱮ ᱟᱭᱢᱟ ᱨᱚᱠᱚᱢ ᱦᱚᱲ ᱠᱚ ᱮᱲᱮᱭᱮᱫ ᱠᱚ ᱛᱟᱦᱮᱸ ᱠᱚ, ᱞᱩᱴᱮᱫ ᱠᱚ ᱛᱟᱦᱮᱸ ᱠᱟᱱᱟ ᱠᱚ᱾ ᱢᱚᱱ ᱟᱹᱪᱩᱨ ᱨᱮᱭᱟᱜ ᱢᱟᱱᱮ ᱫᱚ ᱱᱚᱣᱟ ᱠᱟᱱᱟ, ᱡᱮᱢᱚᱱ ᱩᱱᱠᱩ ᱟᱞᱚ ᱠᱚ ᱮᱲᱮ ᱟᱨ ᱟᱞᱚ ᱠᱚ ᱞᱩᱞᱩᱴ᱾ ᱱᱤᱛᱚᱜ ᱵᱷᱟᱨᱚᱛ ᱫᱤᱥᱚᱢ ᱨᱮ ᱡᱩᱫᱤ ᱵᱚᱱ ᱧᱮᱞ ᱞᱮᱠᱷᱟᱡ, ᱛᱤᱱᱟᱹᱜ ᱚᱫᱷᱤᱠᱟᱨᱤ ᱠᱚ ᱢᱮᱱᱟᱜ ᱠᱚ, ᱛᱤᱦᱤᱧ ᱢᱚᱱᱮ ᱟᱹᱪᱩᱨ ᱨᱮᱭᱟᱜ ᱡᱟᱹᱨᱩᱲ ᱢᱮᱱᱟᱜᱼᱟ᱾ ᱮᱱᱛᱮ ᱡᱩᱫᱤ ᱵᱚᱱ ᱧᱮᱞ ᱞᱮᱠᱷᱟᱡ, ᱵᱷᱟᱨᱚᱛ ᱫᱤᱥᱚᱢ ᱨᱮ ᱥᱮ ᱟᱭᱢᱟ ᱜᱚᱴᱟ ᱫᱤᱥᱚᱢ ᱨᱮᱠᱚ ᱧᱮᱞ ᱮᱫᱟ, ᱨᱮᱸᱜᱮᱡ ᱚᱨᱮᱡ ᱟᱨ ᱱᱟᱪᱟᱨ ᱦᱚᱲ ᱠᱚ ᱟᱭᱢᱟ ᱨᱚᱠᱚᱢᱟᱜ ᱠᱚᱪᱞᱚᱱ, ᱟᱭᱢᱟ ᱨᱚᱠᱚᱢᱟᱜ ᱩᱱᱠᱩ ᱮᱲᱮ ᱯᱷᱟᱹᱥᱤᱭᱟᱹᱨᱟ ᱛᱮ ᱞᱩᱴ ᱠᱟᱛᱮ, ᱩᱱᱠᱩᱣᱟᱜ ᱡᱤᱱᱤᱥ ᱠᱚ ᱞᱩᱴ ᱠᱟᱛᱮ ᱟᱠᱚ ᱠᱚ ᱠᱤᱥᱟᱹᱬᱚᱜ ᱠᱟᱱᱟ᱾ ᱟᱵᱚ ᱛᱟᱞᱟᱨᱮ ᱵᱮᱦᱚᱠ, ᱥᱮ ᱢᱤᱫ ᱨᱚᱠᱚᱢ ᱛᱮ ᱤᱝᱞᱤᱥ ᱛᱮᱠᱚ ᱢᱮᱱᱟ ᱮᱠᱥᱯᱞᱚᱭᱴᱮᱥᱚᱱ, ᱫᱚ ᱟᱹᱰᱤ ᱛᱮᱫ ᱟᱹᱰᱤ ᱡᱟᱹᱥᱛᱤ ᱵᱟᱹᱲᱛᱤ ᱟᱠᱟᱱᱟ᱾ ᱡᱩᱫᱤ ᱟᱵᱚ ᱵᱷᱟᱨᱚᱛ ᱫᱤᱥᱚᱢ ᱨᱮᱱ ᱥᱮᱧ ᱢᱮᱱ ᱠᱮ ᱱᱚᱣᱟ ᱥᱟᱣᱩᱛᱷ ᱮᱥᱤᱭᱟ ᱨᱮᱱ ᱟᱵᱚᱨᱮᱱ ᱚᱫᱷᱤᱠᱟᱨᱤ ᱠᱚ ᱢᱚᱱᱮ ᱡᱩᱫᱤ ᱠᱚ ᱟᱹᱪᱩᱨ ᱞᱮᱠᱷᱟᱱ, ᱛᱚᱵᱮ ᱟᱵᱚ ᱠᱚ ᱛᱟᱞᱟᱨᱮ ᱚᱱᱟ ᱮᱠᱥᱯᱞᱚᱭᱴᱮᱥᱚᱱ ᱥᱮ ᱵᱮᱦᱚᱠ ᱡᱤᱱᱤᱥ ᱫᱚ ᱵᱟᱝ ᱛᱟᱦᱮᱱᱟ᱾ ᱟᱨ ᱱᱚᱝᱠᱟ ᱞᱮᱠᱟᱛᱮ ᱨᱮᱸᱜᱮᱡ ᱚᱨᱮᱡ ᱦᱚᱲ ᱠᱚᱢᱡᱳᱨ ᱵᱚᱨᱜᱽ ᱨᱮᱱ ᱦᱚᱲ, ᱱᱤᱡᱚᱨ ᱦᱚᱲ ᱠᱚ ᱢᱤᱫᱴᱮᱡ ᱥᱩᱨᱚᱠᱪᱷᱟ ᱠᱚ ᱧᱟᱢ ᱫᱟᱲᱮᱭᱟᱜᱼᱟ᱾ ᱟᱨ ᱢᱚᱱ ᱟᱹᱪᱩᱨ ᱨᱮᱱᱟᱝ ᱢᱟᱱᱮ ᱫᱚ ᱱᱚᱣᱟ ᱠᱟᱱᱟ, ᱤᱥᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱢᱟᱱᱣᱟ ᱠᱚ ᱢᱚᱱ ᱠᱚ ᱟᱹᱪᱩᱨ ᱛᱟᱠᱚ, ᱢᱟᱱᱣᱟ ᱠᱚ ᱵᱮᱦᱚᱠ ᱛᱟᱹᱨᱤᱠᱟᱛᱮ, ᱡᱳᱨ ᱡᱩᱞᱩᱢ ᱠᱟᱛᱮ, ᱢᱤᱫ ᱨᱚᱠᱚᱢ ᱨᱮᱸᱜᱮᱡ ᱱᱟᱪᱟᱨ ᱠᱚ, ᱱᱤᱡᱚᱨ ᱦᱚᱲ ᱠᱚ ᱡᱮᱢᱚᱱ ᱟᱞᱚ ᱠᱚ ᱮᱲᱮ ᱠᱚ, ᱟᱞᱚ ᱠᱚ ᱞᱩᱴ ᱠᱚ᱾ ᱟᱵᱚᱣᱟᱜ ᱥᱚᱢᱟᱡᱽ, ᱟᱵᱚᱣᱟᱜ ᱫᱤᱥᱚᱢ ᱨᱮ ᱛᱮᱦᱮᱧ ᱦᱚᱸ ᱢᱚᱱ ᱟᱹᱪᱩᱨ ᱨᱮᱱᱟᱜ ᱡᱟᱹᱨᱩᱲ ᱢᱮᱱᱟᱜᱼᱟ᱾ ᱟᱨ ᱱᱚᱰᱮ ᱛᱮᱥᱟᱨ ᱡᱤᱱᱤᱥ ᱵᱚᱱ ᱧᱮᱞ ᱮᱫᱟ, ᱫᱟᱲᱮ ᱡᱳᱨ ᱛᱮ ᱟᱞᱚ ᱯᱮ ᱡᱳᱨ ᱡᱩᱞᱩᱢᱟ, ᱫᱟᱲᱮ ᱡᱳᱨ ᱛᱮ ᱟᱞᱚ ᱯᱮ ᱡᱳᱨ ᱡᱩᱞᱩᱢᱟ᱾ ᱯᱟᱞᱴᱚᱱ ᱥᱮ ᱥᱤᱯᱟᱹᱦᱤ ᱠᱚᱦᱚᱸ ᱩᱱ ᱡᱚᱠᱷᱮᱡ ᱨᱟᱡᱟ ᱥᱮᱡ ᱠᱷᱚᱱ ᱢᱤᱫ ᱨᱚᱠᱚᱢ ᱛᱮ ᱫᱟᱲᱮ ᱠᱚ ᱧᱟᱢ ᱟᱠᱟᱫ ᱛᱟᱦᱮᱸ ᱠᱟᱱᱟ᱾ ᱠᱟᱹᱭ ᱨᱮᱭᱟᱜ ᱥᱚᱵᱷᱟᱵᱽ ᱜᱮ ᱱᱚᱣᱟ ᱠᱟᱱᱟ, ᱢᱟᱱᱣᱟᱣᱟᱜ ᱠᱟᱹᱭ ᱨᱮᱱᱟᱜ ᱥᱚᱵᱷᱟᱵᱽ ᱜᱮ ᱱᱚᱣᱟ ᱠᱟᱱᱟ ᱡᱮ ᱢᱤᱫᱴᱮᱡ ᱫᱟᱲᱮ ᱦᱚᱲ ᱫᱚ ᱢᱤᱫᱴᱮᱡ ᱱᱤᱡᱚᱨ ᱦᱚᱲ ᱟᱭᱟᱜ ᱫᱟᱲᱮ, ᱱᱤᱡᱚᱨ ᱦᱚᱲ ᱪᱮᱛᱟᱱ ᱨᱮ ᱟᱭᱟᱜ ᱫᱟᱲᱮᱭ ᱩᱫᱩᱜ᱾ ᱱᱤᱛ ᱠᱟᱛᱮ ᱦᱚᱸᱵᱚᱱ ᱧᱮᱞ ᱫᱟᱲᱮᱭᱟᱜᱼᱟ ᱡᱮ ᱥᱤᱯᱟᱹᱦᱤ ᱠᱚ, ᱯᱩᱞᱤᱥ ᱠᱚᱫᱚ ᱟᱠᱚᱣᱟᱜ ᱫᱟᱲᱮ ᱡᱳᱨ ᱛᱮ ᱟᱭᱢᱟ ᱨᱚᱠᱚᱢᱟᱜ ᱱᱚᱝᱠᱟᱱ ᱵᱮᱦᱚᱠ ᱟᱨ ᱡᱳᱨ ᱡᱩᱞᱩᱢ ᱨᱮᱭᱟᱜ ᱠᱟᱹᱢᱤ ᱠᱚ ᱠᱟᱹᱢᱤᱭᱟ᱾ ᱢᱚᱱ ᱟᱹᱪᱩᱨ ᱨᱮᱭᱟᱜ ᱢᱟᱱᱮ ᱜᱮ ᱱᱚᱣᱟ ᱠᱟᱱᱟ ᱡᱮ ᱩᱱᱠᱩ ᱫᱚ ᱵᱮᱦᱚᱠ ᱟᱨ ᱡᱳᱨ ᱡᱩᱞᱩᱢ ᱠᱟᱛᱮ ᱚᱠᱚᱭᱟᱜ ᱜᱮ ᱡᱮᱢᱚᱱ ᱪᱮᱫ ᱦᱚᱸ ᱟᱞᱚ ᱠᱚ ᱦᱟᱛᱟᱣ᱾ ᱟᱫᱚ ᱢᱤᱫ ᱜᱷᱟᱹᱲᱤ ᱡᱩᱫᱤ ᱵᱚᱱ ᱦᱩᱫᱤᱥ ᱞᱮᱠᱷᱟᱡ, ᱚᱠᱟ ᱢᱚᱱ ᱟᱹᱪᱩᱨ ᱞᱟᱹᱜᱤᱫ, ᱵᱟᱯᱛᱤᱥᱢᱟ ᱞᱟᱹᱜᱤᱫ ᱤᱥᱥᱚᱨ ᱵᱟᱵᱟ ᱡᱚᱦᱚᱱᱮ ᱠᱳᱞ ᱞᱮᱫᱮ, ᱢᱟᱱᱣᱟ ᱠᱚ ᱱᱚᱣᱟᱭ ᱦᱚᱦᱚᱣᱟᱫ ᱠᱚᱣᱟ ᱤᱥᱥᱚᱨ ᱵᱟᱵᱟ ᱡᱮ ᱢᱚᱱ ᱟᱹᱪᱩᱨ ᱯᱮ᱾ ᱟᱨ ᱱᱚᱰᱮ ᱟᱹᱰᱤ ᱛᱮᱫ ᱟᱹᱰᱤ ᱥᱟᱯᱷᱟ ᱛᱮ ᱢᱮᱱ ᱮᱫᱟ, ᱢᱚᱱ ᱟᱹᱪᱩᱨ ᱨᱮᱱᱟᱜ ᱢᱟᱱᱮ ᱪᱮᱫ ᱠᱟᱱᱟ? ᱡᱩᱫᱤ ᱛᱤᱦᱤᱧ ᱱᱚᱣᱟ ᱫᱷᱟᱹᱨᱛᱤ ᱨᱮᱱ ᱢᱟᱱᱣᱟ ᱠᱚ ᱢᱚᱱᱮ ᱵᱚᱱ ᱟᱹᱪᱩᱨ ᱞᱮᱠᱷᱟᱡ, ᱱᱚᱣᱟ ᱫᱷᱟᱹᱨᱛᱤ ᱫᱚ ᱟᱹᱰᱤ ᱛᱮᱫ ᱟᱹᱰᱤ ᱵᱚᱫᱚᱞ ᱡᱟᱭᱜᱟ ᱦᱩᱭ ᱫᱟᱲᱮᱭᱟᱜᱼᱟ᱾ ᱟᱹᱰᱤ ᱛᱮᱫ ᱟᱹᱰᱤ ᱢᱟᱨᱟᱝ ᱵᱚᱫᱚᱞ ᱡᱟᱭᱜᱟ ᱦᱩᱭ ᱫᱟᱲᱮᱭᱟᱜᱼᱟ᱾ ᱫᱮᱞᱟ ᱵᱚᱱ ᱞᱟᱦᱟ ᱥᱮᱫ ᱵᱚᱱ ᱧᱮᱞᱟ᱾ ᱦᱚᱲ ᱠᱚᱫᱚ ᱟᱹᱰᱤ ᱨᱟᱹᱥᱠᱟᱹ ᱛᱮ ᱢᱚᱱᱮ ᱢᱚᱱᱮ ᱛᱮ ᱡᱚᱦᱚᱱ ᱜᱮ ᱢᱟᱹᱥᱤ ᱠᱟᱱᱟᱭ ᱢᱮᱱ ᱛᱮᱠᱚ ᱦᱩᱫᱤᱥᱮᱫ ᱠᱟᱱ ᱛᱟᱦᱮᱸ ᱠᱟᱱᱟ᱾ ᱩᱱᱨᱮ ᱡᱚᱦᱚᱱ ᱫᱚ ᱥᱟᱱᱟᱢ ᱠᱚᱭ ᱢᱮᱛᱟᱫ ᱠᱚᱣᱟ, "ᱤᱧ ᱫᱚ ᱫᱟᱜ ᱛᱮᱧ ᱵᱟᱯᱛᱤᱥᱮᱫ ᱯᱮᱭᱟ, ᱢᱮᱱᱠᱷᱟᱱ ᱚᱠᱚᱭ ᱤᱧ ᱠᱷᱚᱱᱮ ᱫᱟᱲᱮ ᱜᱮᱭᱟ, ᱩᱱᱤ ᱫᱚᱭ ᱫᱟᱨᱟᱭ ᱠᱟᱱᱟ᱾ ᱤᱧ ᱫᱚ ᱩᱱᱤᱭᱟᱜ ᱯᱟᱱᱟᱦᱤ ᱨᱮᱭᱟᱜ ᱯᱷᱤᱛᱟᱹ ᱨᱟᱲᱟᱭ ᱛᱟᱭ ᱞᱮᱠ ᱜᱤᱧ ᱵᱟᱝ ᱠᱟᱱᱟ᱾ ᱩᱱᱤ ᱫᱚ ᱥᱚᱱᱚᱛ ᱡᱤᱣ ᱟᱨ ᱥᱮᱸᱜᱮᱞ ᱛᱮᱭᱮ ᱵᱟᱯᱛᱤᱥ ᱯᱮᱭᱟ᱾ ᱩᱱᱤᱭᱟᱜ ᱦᱟᱴᱟᱜ ᱫᱚ ᱛᱤ ᱨᱮᱜᱮ ᱢᱮᱱᱟᱜ ᱛᱟᱭᱟ, ᱚᱱᱟᱛᱮ ᱠᱷᱟᱹᱨᱟᱹᱭᱮ ᱥᱟᱯᱷᱟᱭᱟ ᱟᱨ ᱯᱷᱚᱥᱚᱞ ᱫᱚ ᱜᱚᱞᱟ ᱨᱮᱭᱮ ᱫᱚᱦᱚ ᱡᱟᱨᱣᱟᱭᱟ, ᱢᱮᱱᱠᱷᱟᱱ ᱯᱮᱴᱮᱡ ᱫᱚ ᱵᱟᱝ ᱤᱬᱤᱡᱚᱜ ᱥᱮᱸᱜᱮᱞ ᱨᱮᱭᱮ ᱟᱛᱟᱨ ᱜᱤᱰᱤ ᱠᱟᱜᱼᱟ᱾ ᱡᱚᱦᱚᱱ ᱫᱚ ᱟᱨᱦᱚᱸ ᱟᱹᱰᱤ ᱩᱛᱟᱹᱨ ᱥᱤᱠᱷᱟᱹᱣᱱᱟ ᱠᱚᱛᱮ ᱦᱚᱲ ᱠᱚᱣᱟᱜ ᱢᱚᱱᱮ ᱩᱫᱽᱜᱟᱹᱣ ᱮᱢᱟ ᱠᱚᱛᱮ ᱤᱥᱥᱚᱨᱟᱜ ᱵᱷᱟᱹᱜᱤ ᱥᱚᱢᱵᱟᱫ ᱮ ᱯᱨᱚᱪᱟᱨ ᱟᱠᱚ ᱠᱟᱱ ᱛᱟᱦᱮᱸ ᱠᱟᱱᱟ᱾ ᱡᱚᱦᱚᱱ ᱫᱚ ᱢᱚᱱ ᱟᱹᱪᱩᱨ ᱞᱟᱹᱜᱤᱫ ᱫᱟᱜ ᱛᱮᱭᱮ ᱵᱟᱯᱛᱤᱥᱮᱫ ᱠᱚ ᱛᱟᱦᱮᱸ ᱠᱟᱱᱟ᱾ ᱢᱮᱱᱠᱷᱟᱱ ᱱᱚᱰᱮᱭ ᱞᱟᱹᱭ ᱥᱚᱫᱚᱨ ᱠᱮᱫᱟ ᱡᱮ ᱟᱥᱚᱞ ᱵᱟᱵᱟᱧᱪᱟᱣᱤᱡ ᱫᱚ, ᱚᱠᱚᱭ ᱫᱚ ᱢᱟᱱᱣᱟ ᱠᱚ ᱩᱱᱠᱩᱣᱟᱜ ᱠᱟᱹᱭ ᱠᱚ ᱠᱷᱚᱱᱮ ᱵᱟᱧᱪᱟᱣ ᱠᱚ, ᱩᱱᱤ ᱫᱚᱭ ᱦᱤᱡᱩᱜ ᱠᱟᱱᱟ ᱢᱮᱱᱛᱮ᱾ ᱟᱨ ᱩᱱᱤ ᱫᱚ ᱯᱨᱚᱵᱷᱩ ᱡᱤᱥᱩ ᱢᱟᱹᱥᱤ ᱵᱟᱵᱚᱛᱮ ᱢᱮᱱᱮᱫ ᱛᱟᱦᱮᱸ ᱠᱟᱱᱟ, ᱚᱠᱚᱭ ᱫᱚ ᱥᱚᱱᱚᱛ ᱡᱤᱣ ᱟᱨ ᱥᱮᱸᱜᱮᱞ ᱛᱮ ᱢᱟᱱᱣᱟ ᱠᱚᱭ ᱵᱟᱯᱛᱤᱥ ᱠᱚ᱾ ᱟᱨ ᱤᱱᱟᱹ ᱛᱟᱭᱚᱢ ᱵᱚᱱ ᱵᱟᱰᱟᱭ ᱜᱮᱭᱟ ᱡᱮ ᱪᱮᱫ ᱞᱮᱠᱟ ᱯᱨᱚᱵᱷᱩ ᱡᱤᱥᱩ ᱢᱟᱹᱥᱤ ᱫᱚ ᱡᱚᱦᱚᱱ ᱵᱟᱵᱟᱯᱛᱤᱥᱤ ᱴᱷᱮᱡ ᱮ ᱦᱮᱡ ᱮᱱᱟ᱾ ᱟᱨ ᱯᱨᱚᱵᱷᱩ ᱡᱤᱥᱩ ᱢᱟᱹᱥᱤ ᱵᱟᱵᱚᱛ ᱡᱚᱦᱚᱱ ᱱᱚᱣᱟ ᱜᱚᱦᱟᱭ ᱮᱢ ᱠᱮᱫᱟ ᱡᱮ ᱱᱩᱭ ᱠᱟᱱ ᱜᱮᱭᱟᱭ ᱵᱟᱵᱟᱧᱪᱟᱣᱤᱡ ᱫᱚ᱾ ᱟᱫᱚ ᱛᱮᱦᱮᱧ ᱱᱚᱰᱮ ᱵᱚᱱ ᱧᱮᱞ ᱠᱮᱫᱟ ᱡᱮ ᱢᱚᱱ ᱟᱹᱪᱩᱨ, ᱢᱟᱱᱣᱟ ᱠᱚ ᱟᱠᱚᱣᱟᱜ ᱠᱟᱹᱭ ᱠᱷᱚᱱ ᱢᱚᱱ ᱠᱚ ᱟᱹᱪᱩᱨ ᱟᱹᱰᱤ ᱛᱮᱫ ᱟᱹᱰᱤ ᱡᱟᱹᱨᱩᱲ ᱜᱮᱭᱟ᱾ ᱛᱮᱦᱮᱧ ᱦᱚᱸ ᱚᱱᱟ ᱥᱚᱢᱚᱭ ᱢᱚᱱ ᱟᱹᱪᱩᱨ ᱨᱮᱱᱟᱝ ᱡᱟᱹᱨᱩᱲ ᱛᱟᱦᱮᱸ ᱠᱟᱱᱟ᱾ ᱛᱮᱦᱮᱧ ᱦᱚᱸ ᱟᱨ ᱛᱤᱱᱟᱹᱜ ᱫᱤᱱ ᱫᱷᱟᱹᱵᱤᱡ ᱱᱚᱣᱟ ᱫᱷᱟᱹᱨᱛᱤ ᱨᱮ ᱟᱵᱚ ᱢᱟᱱᱣᱟ ᱠᱚᱵᱚᱱ ᱛᱟᱦᱮᱱ, ᱢᱚᱱ ᱟᱹᱪᱩᱨ ᱨᱮᱱᱟᱝ ᱡᱟᱹᱨᱩᱲ ᱢᱮᱱᱟᱜᱼᱟ᱾ ᱮᱱᱛᱮ ᱢᱚᱱ ᱵᱟᱵᱚᱱ ᱟᱹᱪᱩᱨ ᱞᱮᱠᱷᱟᱱ ᱤᱥᱥᱚᱨ ᱟᱵᱚ ᱥᱮᱫ ᱵᱟᱭ ᱵᱮᱸᱜᱮᱫᱟ᱾ ᱤᱥᱥᱚᱨ ᱨᱮᱱ ᱜᱤᱫᱽᱨᱟᱹ ᱫᱚ ᱛᱚᱵᱮ ᱟᱹᱱᱤᱡ ᱜᱮᱵᱚᱱ ᱦᱩᱭ ᱫᱟᱲᱮᱭᱟᱜᱼᱟ, ᱛᱤᱨᱮ ᱢᱚᱱ ᱟᱹᱪᱩᱨ ᱠᱟᱛᱮ ᱤᱥᱥᱚᱨᱟᱜ ᱦᱚᱨ ᱵᱚᱱ ᱯᱟᱸᱡᱟᱭ᱾ ᱛᱮᱦᱮᱧ ᱟᱹᱰᱤ ᱩᱛᱟᱹᱨ ᱦᱚᱲ ᱠᱚᱫᱚ ᱤᱥᱥᱚᱨ ᱠᱷᱚᱱ ᱯᱷᱟᱨᱟᱠ ᱨᱮ, ᱠᱟᱹᱭ ᱨᱮᱱᱟᱝ ᱦᱚᱨ ᱨᱮ, ᱩᱱᱤ ᱠᱟᱹᱨᱤ ᱱᱟᱹᱝᱜᱤᱧᱟᱜ ᱵᱚᱝᱥᱚ ᱞᱮᱠᱟ ᱠᱚ ᱵᱮᱵᱚᱦᱟᱨ ᱮᱫᱟ᱾ ᱟᱨ ᱚᱱᱟ ᱤᱭᱟᱹ ᱛᱮᱜᱮ ᱛᱮᱦᱮᱧ ᱱᱚᱣᱟ ᱫᱷᱟᱹᱨᱛᱤ ᱫᱚ ᱟᱭᱢᱟ ᱨᱚᱠᱚᱢᱟᱜ ᱵᱟᱹᱲᱤᱡᱟᱜ ᱛᱮ ᱵᱟᱹᱲᱤᱡ ᱪᱟᱵᱟᱣ ᱟᱠᱟᱱᱟ᱾ ᱟᱫᱚ ᱚᱱᱟᱛᱮ ᱤᱧ ᱫᱚᱧ ᱢᱮᱱᱟ, ᱫᱮᱞᱟ ᱵᱚᱱ ᱟᱵᱚ ᱡᱚᱛᱚ ᱠᱚ ᱢᱚᱱ ᱟᱹᱪᱩᱨ ᱨᱮᱱᱟᱜ ᱚᱱᱟ ᱡᱚ ᱟᱵᱚᱣᱟᱜ ᱡᱤᱵᱚᱱ ᱨᱮ ᱵᱚᱱ ᱩᱫᱩᱜᱟ᱾ ᱨᱮᱸᱜᱮᱡ ᱚᱨᱮᱡ ᱠᱚ ᱨᱮᱵᱚᱱ ᱫᱟᱭᱟᱜᱼᱟ᱾ ᱱᱤᱡᱚᱨ ᱦᱚᱲ ᱠᱚ, ᱠᱚᱢᱡᱳᱨ ᱵᱚᱨᱜᱽ ᱨᱮᱱ ᱦᱚᱲ ᱠᱚ, ᱩᱱᱠᱩ ᱪᱮᱛᱟᱱ ᱨᱮ ᱡᱟᱦᱟᱱ ᱡᱳᱨ ᱡᱩᱞᱩᱢ ᱡᱮᱢᱚᱱ ᱟᱞᱚᱵᱚᱱ ᱪᱮᱠᱟᱭ, ᱟᱞᱚᱵᱚᱱ ᱮᱲᱮ ᱯᱷᱟᱹᱥᱤᱭᱟᱹᱨ ᱟᱵᱚ ᱛᱟᱞᱟᱨᱮ ᱟᱞᱚ ᱦᱩᱭᱩᱜ, ᱟᱵᱚ ᱛᱟᱞᱟᱨᱮ ᱫᱟᱭᱟ ᱟᱨ ᱫᱩᱞᱟᱹᱲ ᱛᱟᱦᱮᱱ᱾ ᱟᱨ ᱡᱩᱫᱤ ᱱᱚᱣᱟ ᱡᱤᱱᱤᱥ ᱟᱵᱚ ᱛᱟᱞᱟᱨᱮ ᱧᱮᱞᱮᱱ, ᱛᱚᱵᱮ ᱤᱥᱥᱚᱨ ᱫᱚ ᱟᱵᱚ ᱛᱟᱞᱟᱨᱮᱭ ᱛᱟᱲᱟᱢᱟ᱾ ᱤᱥᱥᱚᱨᱟᱜ ᱨᱟᱡᱽ ᱫᱚ ᱟᱵᱚ ᱛᱟᱞᱟᱨᱮ ᱦᱤᱡᱩᱜᱼᱟ᱾ ᱟᱨ ᱱᱚᱝᱠᱟ ᱞᱮᱠᱟᱛᱮ ᱟᱵᱚᱣᱟᱜ ᱥᱚᱢᱟᱡᱽ, ᱟᱵᱚᱣᱟᱜ ᱫᱤᱥᱚᱢ, ᱟᱵᱚᱣᱟᱜ ᱟᱛᱳ ᱴᱚᱞᱟ ᱨᱮ ᱢᱤᱫᱴᱮᱡ ᱥᱩᱞᱩᱠ ᱵᱚᱱ ᱟᱹᱜᱩ ᱫᱟᱲᱮᱭᱟᱜᱼᱟ᱾ ᱟᱫᱚ ᱱᱚᱣᱟ ᱠᱚ ᱠᱟᱛᱷᱟ ᱛᱮ ᱤᱥᱥᱚᱨ ᱵᱟᱵᱟ ᱟᱯᱮ ᱡᱚᱛᱚ ᱠᱚ ᱥᱮ ᱟᱵᱚ ᱡᱚᱛᱚ ᱠᱚᱭ ᱵᱷᱚᱨ ᱟᱵᱚᱱ ᱢᱟ᱾ ᱟᱨ ᱤᱧ ᱯᱟᱹᱛᱭᱟᱹᱜ ᱠᱟᱱᱟ, ᱛᱮᱦᱮᱧᱟᱜ ᱱᱚᱣᱟ ᱥᱚᱥᱛᱚᱨ ᱨᱮᱱᱟᱜ ᱠᱟᱛᱷᱟ ᱵᱚᱱ ᱟᱸᱡᱚᱢ ᱟᱠᱟᱫᱟ, ᱟᱨ ᱟᱵᱚ ᱦᱚᱸ ᱡᱚᱛᱚ ᱡᱮᱢᱚᱱ ᱢᱚᱱ ᱯᱷᱮᱨᱟᱣ ᱠᱟᱛᱮ, ᱢᱚᱱ ᱟᱹᱪᱩᱨ ᱠᱟᱛᱮ, ᱢᱚᱱ ᱟᱹᱪᱩᱨ ᱨᱮᱱᱟᱜ ᱡᱚ ᱟᱵᱚ ᱛᱟᱞᱟ ᱨᱮᱵᱚᱱ ᱩᱫᱩᱜ ᱫᱟᱲᱮᱭᱟᱜ᱾ ᱫᱮᱞᱟ ᱵᱚᱱ ᱥᱟᱨᱦᱟᱣᱮᱭᱟ ᱤᱥᱥᱚᱨ ᱵᱟᱵᱟ ᱛᱮᱦᱮᱧᱟᱜ ᱱᱚᱣᱟ ᱥᱚᱱᱚᱛ ᱥᱚᱥᱛᱚᱨ ᱱᱤᱭᱟᱹᱛᱮ, ᱟᱨ ᱵᱚᱱ ᱠᱚᱭᱮᱭᱟ ᱡᱮᱢᱚᱱ ᱩᱱᱤ ᱤᱥᱥᱚᱨ ᱨᱮᱱ ᱜᱤᱫᱽᱨᱟᱹ ᱞᱮᱠᱟ ᱛᱟᱲᱟᱢ ᱞᱟᱹᱜᱤᱫ ᱮ ᱜᱚᱲᱚ ᱟᱵᱚᱱ, ᱟᱨ ᱩᱱᱤ ᱨᱮᱱ ᱜᱤᱫᱽᱨᱟᱹ ᱞᱮᱠᱟ ᱟᱵᱚ ᱡᱮᱢᱚᱱ ᱵᱚᱱ ᱪᱚᱞᱚᱱ ᱫᱟᱲᱮᱭᱟᱜ᱾ ᱮ ᱥᱮᱨᱢᱟ ᱵᱟᱵᱟ, ᱞᱮ ᱥᱟᱨᱦᱟᱣᱮᱫ ᱢᱮ ᱠᱟᱱᱟ ᱟᱞᱮᱭᱟᱜ ᱡᱤᱵᱚᱱ ᱞᱟᱹᱜᱤᱫ ᱛᱮ᱾ ᱯᱨᱚᱵᱷᱩ, ᱥᱟᱨᱦᱟᱣᱮᱫ ᱢᱮ ᱠᱟᱱᱟᱞᱮ ᱮᱱᱛᱮ ᱟᱢ ᱫᱚ, ᱯᱨᱚᱵᱷᱩ, ᱟᱢᱟᱜ ᱥᱚᱥᱛᱚᱨ ᱠᱷᱚᱱ ᱟᱹᱰᱤ ᱥᱟᱯᱷᱟ ᱛᱮᱢ ᱜᱟᱞᱢᱟᱨᱟᱣ ᱟᱠᱟᱫ ᱞᱮᱭᱟ᱾ ᱮ ᱯᱨᱚᱵᱷᱩ, ᱞᱮ ᱱᱮᱦᱚᱨᱚᱜ ᱠᱟᱱᱟ, ᱯᱨᱚᱵᱷᱩ, ᱟᱢ ᱨᱮᱱ ᱜᱤᱫᱽᱨᱟᱹ ᱞᱮᱠᱟ ᱡᱮᱢᱚᱱ ᱞᱮ ᱛᱟᱲᱟᱢ ᱫᱟᱲᱮᱭᱟᱜ᱾ ᱢᱚᱱ ᱟᱹᱪᱩᱨ ᱨᱮᱱᱟᱜ ᱡᱟᱹᱨᱩᱲ ᱢᱮᱱᱟᱜ ᱠᱷᱟᱱ, ᱯᱨᱚᱵᱷᱩ, ᱢᱚᱱᱮ ᱟᱹᱪᱩᱨ ᱞᱟᱹᱜᱤᱫ ᱢᱚᱱᱮ ᱮᱢᱟᱞᱮᱢ, ᱡᱮᱢᱚᱱ ᱟᱢ ᱥᱮᱫ ᱞᱮ ᱟᱹᱪᱩᱨ ᱨᱩᱣᱟᱹᱲᱚᱜ, ᱠᱟᱹᱭ ᱠᱷᱚᱱ ᱞᱮ ᱯᱷᱟᱨᱟᱠᱚᱜ ᱟᱨ ᱡᱟᱭᱡᱩᱜᱽ ᱡᱤᱭᱚᱱ ᱥᱮᱫ ᱞᱮ ᱛᱟᱲᱟᱢ ᱞᱟᱦᱟ ᱤᱫᱤ ᱫᱟᱲᱮᱭᱟᱜ᱾ ᱟᱨ ᱢᱤᱫ ᱫᱚᱢ ᱞᱮ ᱥᱟᱨᱦᱟᱣᱮᱫ ᱢᱮ ᱠᱟᱱᱟ ᱯᱨᱚᱵᱷᱩ, ᱮᱱᱛᱮ ᱟᱢ ᱫᱚ ᱟᱞᱮ ᱡᱚᱛᱚ ᱠᱚ ᱮᱢ ᱵᱷᱚᱨ ᱟᱠᱟᱫ ᱞᱮᱭᱟ᱾ ᱟᱨ ᱟᱞᱮ ᱢᱤᱢᱤᱫ ᱠᱚᱣᱟᱜ ᱡᱤᱵᱚᱱ ᱯᱨᱚᱵᱷᱩ ᱟᱢᱟᱜ ᱛᱤᱨᱮᱧ ᱡᱤᱢᱟᱹᱭᱮᱫᱟ᱾ ᱟᱢᱟᱜ ᱰᱟᱦᱟᱨ ᱨᱮ ᱛᱟᱲᱟᱢ ᱞᱟᱹᱜᱤᱫ ᱯᱨᱚᱵᱷᱩ ᱟᱢ ᱜᱮᱢ ᱜᱚᱲᱚ ᱟᱞᱮᱭᱟ, ᱟᱞᱮᱭᱟᱜ ᱜᱷᱟᱨᱚᱸᱡᱽ ᱮᱢ ᱵᱷᱚᱨᱟᱜᱼᱟ, ᱟᱞᱮ ᱢᱤᱢᱤᱫ ᱠᱚᱢ ᱵᱷᱚᱨ ᱟᱞᱮᱭᱟ, ᱟᱞᱮᱭᱟᱜ ᱫᱤᱥᱚᱢ ᱮᱢ ᱵᱷᱚᱨᱟᱜᱼᱟ, ᱟᱞᱮᱭᱟᱜ ᱥᱚᱢᱟᱡᱽ ᱮᱢ ᱵᱷᱚᱨᱟᱜᱼᱟ, ᱟᱞᱮᱭᱟᱜ ᱟᱛᱳ ᱴᱚᱞᱟᱢ ᱵᱷᱚᱨᱟᱜᱼᱟ ᱯᱨᱚᱵᱷᱩ᱾ ᱡᱟᱦᱟᱸ ᱛᱤᱱᱟᱹᱜ ᱫᱤᱱ ᱜᱮ ᱱᱚᱣᱟ ᱫᱷᱟᱹᱨᱛᱤ ᱨᱮᱞᱮ ᱛᱟᱦᱮᱱ, ᱯᱨᱚᱵᱷᱩ, ᱟᱢᱟᱜ ᱦᱚᱨ ᱨᱮᱞᱮ ᱛᱟᱲᱟᱢ ᱫᱟᱲᱮᱭᱟᱜ᱾ ᱟᱨ ᱯᱨᱚᱵᱷᱩ, ᱱᱚᱝᱠᱟ ᱞᱮᱠᱟᱛᱮ ᱡᱮᱢᱚᱱ ᱟᱢ ᱦᱚᱸ ᱟᱞᱮ ᱛᱟᱞᱟᱨᱮᱢ ᱛᱟᱲᱟᱢ ᱫᱟᱲᱮᱭᱟᱜ, ᱟᱞᱮ ᱛᱟᱞᱟᱨᱮ ᱥᱩᱞᱩᱠ, ᱟᱞᱮ ᱛᱟᱞᱟᱨᱮ ᱵᱷᱟᱹᱞᱟᱹᱭ ᱟᱞᱮ ᱞᱮ ᱧᱮᱞ ᱫᱟᱲᱮᱭᱟᱜ᱾ ᱜᱚᱲᱚ ᱟᱞᱮᱢ, ᱵᱷᱚᱨ ᱟᱞᱮᱭᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱟᱫᱚ ᱟᱨ ᱢᱤᱫ ᱫᱚᱢ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ ᱚᱱᱟ ᱞᱟᱹᱜᱤᱫ ᱛᱮ᱾ ᱟᱨ ᱤᱥᱥᱚᱨ ᱟᱯᱮ ᱡᱚᱛᱚ ᱠᱚᱭ ᱵᱷᱚᱨ ᱟᱯᱮ ᱢᱟ᱾ ᱡᱚᱛᱚ ᱠᱚ ᱡᱚᱦᱟᱨ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱟᱹᱜᱤ ᱛᱟᱢ, ᱵᱟᱨ ᱫᱤᱱ ᱨᱮᱭᱟᱜ ᱡᱤᱱᱫᱟᱹᱜᱤ ᱛᱟᱢ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ, ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱟᱹᱜᱤ ᱛᱟᱢ, ᱵᱟᱨ ᱫᱤᱱ ᱨᱮᱭᱟᱜ ᱡᱤᱱᱫᱟᱹᱜᱤ ᱛᱟᱢ᱾ ᱫᱮᱥᱮ ᱦᱳ, ᱢᱟᱥᱮ ᱦᱳ, ᱦᱩᱫᱤᱥ ᱨᱩᱣᱟᱹᱲ ᱢᱮ ᱟᱢ ᱫᱚ᱾ ᱫᱮᱥᱮ ᱦᱳ, ᱢᱟᱥᱮ ᱦᱳ, ᱦᱩᱫᱤᱥ ᱨᱩᱣᱟᱹᱲ ᱢᱮ ᱟᱢ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ, ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱟᱹᱜᱤ ᱛᱟᱢ, ᱵᱟᱨ ᱫᱤᱱ ᱨᱮᱭᱟᱜ ᱡᱤᱱᱫᱟᱹᱜᱤ ᱛᱟᱢ᱾ ᱤᱥᱚᱨᱟᱜ ᱫᱩᱞᱟᱹᱲ ᱫᱚ ᱮ ᱢᱟᱱᱣᱟ᱾ ᱨᱟᱹᱥᱠᱟᱹ ᱢᱚᱱᱮ ᱛᱮ ᱟᱛᱟᱝ ᱢᱮ᱾ ᱤᱥᱚᱨᱟᱜ ᱫᱩᱞᱟᱹᱲ ᱫᱚ ᱮ ᱢᱟᱱᱣᱟ, ᱨᱟᱹᱥᱠᱟᱹ ᱢᱚᱱᱮ ᱛᱮ ᱟᱛᱟᱝ ᱢᱮ᱾ ᱨᱚᱯᱷᱟ ᱡᱤᱭᱚᱱᱟ ᱨᱟᱹᱥᱠᱟᱹ ᱢᱚᱱᱮᱢ ᱧᱟᱢ, ᱨᱚᱯᱷᱟ ᱡᱤᱭᱚᱱᱟ ᱨᱟᱹᱥᱠᱟᱹ ᱢᱚᱱᱮᱢ ᱧᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ᱾ ᱵᱟᱨ ᱫᱤᱱ ᱨᱮᱭᱟᱜ ᱡᱤᱱᱫᱟᱹᱜᱤ ᱛᱟᱢ, ᱵᱟᱨ ᱫᱤᱱ ᱨᱮᱭᱟᱜ ᱡᱤᱱᱫᱟᱹᱜᱤ ᱛᱟᱢ, ᱵᱟᱨ ᱫᱤᱱ ᱨᱮᱭᱟᱜ ᱡᱤᱱᱫᱟᱹᱜᱤ᱾